ᱟᱹᱛᱩ ᱢᱚᱬᱮ ᱦᱚᱲ ᱛᱮᱯᱮ ᱩᱱᱠᱤᱱ ᱱᱟᱦᱟᱜ ᱯᱮ ᱵᱟᱪᱷᱚᱱ ᱟᱠᱟᱫ ᱠᱤᱱᱟ᱾ ᱦᱳᱭ᱾ ᱩᱱᱤ ᱜᱮᱞᱮ ᱵᱟᱪᱷᱚᱱ ᱞᱮᱫᱮᱭᱟ᱾ ᱟᱫᱚ ᱟᱠᱚ ᱫᱚ ᱚᱱᱟ ᱫᱚ ᱥᱤᱠᱟᱹᱨ ᱵᱟᱹᱱᱩᱜ ᱠᱚᱣᱟ᱾ ᱟᱨ ᱱᱟᱛᱮ ᱠᱚ ᱢᱮᱱᱟ ᱡᱮ ᱢᱟᱲᱟᱝ ᱡᱟᱦᱟᱸ ᱟᱠᱚ ᱫᱚ ᱱᱚᱝᱠᱟ ᱠᱚ ᱢᱮᱱ ᱞᱮᱜᱼᱟ, ᱢᱟᱲᱟᱝ ᱱᱚᱣᱟ ᱠᱟᱛᱷᱟ ᱵᱟᱭ ᱤᱭᱟᱹ ᱠᱟᱱ ᱨᱮᱜᱮ, ᱢᱟᱱᱮ ᱚᱠᱚᱭᱮ ᱛᱮᱸᱜᱮᱱ ᱟᱠᱟᱜᱼᱟ, ᱩᱱᱤ ᱜᱮᱭ ᱵᱚᱸᱜᱟᱭᱟ᱾ ᱮᱱᱠᱷᱟᱱ ᱟᱞᱮ ᱞᱮ ᱯᱩᱨᱩᱵ ᱠᱮᱜᱼᱟ, ᱛᱮᱸᱜᱮᱱ ᱢᱟ ᱱᱩᱭᱮ ᱛᱮᱸᱜᱮᱱ ᱟᱠᱟᱜᱼᱟ᱾ ᱦᱮᱸ, ᱡᱟᱦᱟᱸᱭ ᱱᱟᱦᱟᱜ ᱱᱤᱛ ᱞᱮ ᱵᱮᱱᱟᱣ ᱟᱠᱟᱫᱮᱭᱟ, ᱦᱳᱭ᱾ ᱵᱟᱪᱷᱱᱟᱣ ᱟᱠᱟᱫᱮᱭᱟ ᱟᱞᱮ᱾ ᱦᱳᱭ, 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 ᱦᱳᱭ᱾ ᱩᱱᱠᱩ ᱨᱤᱱ ᱢᱟᱱᱮ ᱫᱟᱫᱟ ᱦᱟᱲᱟᱢ ᱠᱚᱠᱚ ᱛᱮᱸᱜᱮᱱ ᱞᱮᱜᱼᱟ᱾ ᱮᱱᱠᱷᱟᱱ ᱩᱱᱤ ᱜᱮ ᱫᱚᱨᱠᱟᱨᱚᱜᱼᱟ᱾ ᱟᱫᱚ ᱢᱮᱱᱟ ᱠᱚ ᱢᱟᱹᱡᱷᱤ ᱦᱚᱸ ᱚᱠᱚᱭ ᱢᱟᱹᱡᱷᱤ ᱞᱮᱱᱟ, ᱩᱱᱤ ᱜᱮ ᱢᱟᱹᱡᱷᱤ᱾ ᱟᱨ ᱢᱟᱹᱡᱷᱤ ᱫᱚ ᱢᱟᱱᱮ ᱢᱟᱦᱟᱞ ᱢᱟᱹᱡᱷᱤ ᱡᱟᱦᱟᱸ ᱮᱦᱚᱵ ᱮᱱᱟ, ᱯᱷᱟᱥᱴ ᱨᱮᱫᱚ ᱤᱧᱤᱧ ᱛᱟᱦᱮᱸ ᱠᱟᱱᱟ᱾ ᱦᱮᱸ ᱥᱮ, ᱚᱱᱟ ᱟᱭᱰᱮᱱᱴᱤᱴᱤ ᱠᱟᱨᱰ ᱠᱚᱧ ᱫᱮᱠᱷᱟᱣᱟᱫ ᱠᱚᱣᱟ᱾ ᱚ, ᱢᱟᱱᱮ ᱢᱟᱦᱟᱞ ᱮᱦᱚᱵ ᱡᱚᱦᱚᱜ ᱫᱚ ᱱᱟᱦᱟᱜ ᱟᱹᱵᱤᱱ ᱵᱤᱱ ᱛᱟᱦᱮᱸ ᱠᱟᱱᱟ ᱵᱟᱝ? ᱦᱳᱭ᱾ ᱟᱪᱪᱷᱟ᱾ ᱟᱭᱰᱮᱱᱴᱤᱴᱤᱧ ᱫᱮᱠᱷᱟᱣᱟᱫ ᱠᱚᱣᱟ, ᱧᱮᱞ ᱯᱮ᱾ ᱦᱮᱸ ᱥᱮ᱾ ᱡᱩᱫᱤ ᱚᱱᱠᱟ ᱯᱮ ᱢᱮᱱᱮᱜᱼᱟ, ᱮᱱᱠᱷᱟᱱ ᱚᱱᱟ ᱛᱮᱦᱚᱸ ᱠᱚ ᱫᱟᱵᱟᱣ ᱮᱱᱟ, ᱦᱟᱱᱟ ᱛᱮᱦᱚᱸ ᱠᱚ ᱫᱟᱵᱟᱣ ᱮᱱᱟ᱾ ᱛᱟᱭᱚᱢ ᱢᱟᱹᱡᱷᱤ ᱛᱮᱫᱚ ᱢᱮᱱᱛᱮ ᱴᱷᱮᱭ ᱠᱚ ᱮᱢᱟᱭᱟ ᱱᱩᱠᱩ ᱫᱚ᱾ ᱦᱮᱸ, ᱠᱟᱛᱷᱟ ᱚᱠᱚᱭ ᱢᱟᱹᱡᱷᱤ ᱱᱟᱦᱟᱜ? ᱚᱠᱚᱭ ᱢᱟᱹᱡᱷᱤ? ᱚᱠᱚᱭ ᱢᱟᱹᱡᱷᱤ? ᱩᱱᱤ ᱫᱤᱠᱩ ᱢᱟᱹᱡᱷᱤ, ᱦᱟᱸᱥᱫᱟ ᱢᱟᱹᱡᱷᱤ᱾ ᱦᱟᱸᱥᱫᱟ ᱢᱟᱹᱡᱷᱤ, ᱦᱮᱸ᱾ ᱦᱮᱸ, ᱢᱮᱱᱟ ᱴᱷᱮᱭ ᱠᱚ ᱮᱢᱟ ᱱᱩᱠᱩ ᱫᱚ, ᱢᱮᱱᱟ ᱱᱩᱠᱩ ᱯᱚᱫ ᱵᱮᱥᱤ ᱮᱠᱫᱚᱢ ᱢᱟᱹᱡᱷᱤ ᱥᱟᱱᱟᱭᱮᱫ ᱠᱚᱣᱟ᱾ ᱦᱮᱸ᱾ ᱮᱱᱠᱷᱟᱱ ᱟᱞᱮ ᱢᱟᱱᱮ ᱨᱟᱯᱟᱜ ᱡᱩᱴᱩᱡ ᱜᱚᱫ ᱮᱱᱟ᱾ ᱦᱮᱸ᱾ ᱛᱟᱭᱚᱢ ᱟᱫᱚ ᱚᱸᱰᱮ ᱠᱷᱚᱱᱟᱜ ᱢᱟᱱᱮ ᱜᱟᱯᱟᱞᱢᱟᱨᱟᱣ ᱨᱮ ᱟᱨ ᱢᱟᱱᱮ ᱥᱚᱦᱢᱚᱛ ᱨᱮ ᱵᱟᱞᱮ ᱦᱮᱡ ᱞᱮᱱᱟ᱾ ᱦᱮᱸ, ᱢᱤᱫ ᱥᱮᱫ ᱜᱮᱞᱮ ᱫᱤᱥᱟᱹ ᱵᱟᱲᱟ ᱠᱮᱜᱼᱟ᱾ ᱦᱳᱭ, ᱦᱳᱭ᱾ ᱦᱮᱸ᱾ ᱦᱮᱸ᱾ ᱚᱱᱠᱟ ᱠᱟᱛᱮ ᱟᱹᱰᱤ ᱠᱚ ᱨᱮᱦᱮᱫ ᱵᱟᱲᱟᱭᱮᱫᱼᱟ, ᱛᱷᱤᱨ ᱠᱟᱱ ᱜᱮᱭᱟᱞᱮ᱾ ᱦᱮᱸ, ᱢᱮᱱᱮᱫᱼᱟ ᱠᱚ, 1000 ᱴᱟᱠᱟ ᱮᱢᱚᱜ ᱯᱮ, 1001 ᱴᱟᱠᱟ᱾ ᱟᱞᱮ ᱯᱩᱭᱥᱟᱹ ᱠᱚ ᱵᱟᱹᱪᱩᱜᱼᱟ, ᱵᱟᱯ ᱫᱷᱚᱱ᱾ ᱦᱮᱸ᱾ ᱪᱮᱫ ᱞᱟᱹᱜᱤᱫ ᱱᱟᱜ? ᱜᱟᱹᱰᱤ ᱨᱤᱡᱟᱨᱵᱷ ᱠᱟᱛᱮ ᱞᱮ ᱪᱟᱞᱟᱣ ᱠᱟᱱᱟ, ᱟᱨᱦᱚᱸ 1000 ᱴᱟᱠᱟ᱾ ᱪᱮᱫ ᱞᱟᱹᱜᱤᱫ ᱱᱟᱜ ᱚᱱᱟ ᱫᱚ? 1000 ᱴᱟᱠᱟ ᱫᱚ ᱪᱮᱫ ᱞᱟᱹᱜᱤᱫ ᱠᱚ? ᱚᱱᱟ ᱫᱚ ᱯᱷᱟᱭᱤᱱ ᱦᱤᱥᱟᱹᱵ ᱥᱮ ᱪᱮᱫ ᱦᱤᱥᱟᱹᱵ, ᱟᱨ ᱩᱱᱠᱩ ᱥᱟᱞᱟᱜ ᱢᱟᱱᱮ ᱚᱱᱟ ᱪᱮᱫ ᱮᱢ ᱢᱮᱱᱟ, ᱟᱨ ᱩᱱᱠᱩ ᱢᱟ ᱛᱷᱟᱹᱭᱟᱹ ᱥᱟᱱᱟ ᱠᱮᱫ ᱠᱚᱫᱚ ᱵᱟᱝ, ᱦᱮᱸ? ᱛᱷᱟᱹᱭᱟᱹ ᱥᱟᱱᱟ ᱠᱮᱫ ᱠᱚᱫᱚ᱾ ᱩᱱᱠᱩ ᱢᱟ ᱛᱷᱟᱹᱭᱟᱹ ᱥᱟᱱᱟ ᱠᱮᱫ ᱠᱚᱫᱚ, ᱮᱱᱠᱷᱟᱡ ᱫᱚ ᱚᱠᱚᱭ ᱛᱟᱦᱮᱱᱟ, ᱦᱮᱸ ᱪᱮ? ᱚᱠᱚᱭ ᱛᱟᱦᱮᱱᱟ? ᱮᱠᱫᱚᱢ ᱛᱟᱭᱚᱢ ᱚᱱᱠᱟ ᱢᱮᱱᱮᱫᱼᱟ ᱠᱚ, ᱱᱚᱰᱮ ᱥᱩᱦᱤ ᱯᱮ, ᱥᱤᱜᱽᱱᱮᱪᱟᱨ ᱯᱮ, ᱚᱱᱟ ᱦᱚᱸᱞᱮ ᱵᱟᱹᱱᱩᱜᱼᱟ᱾ ᱟᱨ ᱜᱟᱹᱰᱤ ᱨᱮ ᱫᱮᱡ ᱠᱟᱛᱮ ᱟᱞᱮ ᱫᱚᱞᱮ ᱩᱴᱷᱟᱹᱣ ᱮᱱᱟ᱾ ᱦᱮᱸ᱾ ᱟᱫᱚ ᱤᱱᱟᱹ ᱛᱟᱭᱚᱢ ᱯᱚᱨᱮ ᱟᱨᱦᱚᱸ ᱪᱮᱫ, ᱚᱱᱟ ᱯᱚᱨᱮ ᱟᱨᱦᱚᱸ ᱪᱮᱫ ᱪᱤᱠᱟᱹᱭᱮᱱᱟ? ᱟᱛᱳ ᱨᱮ ᱢᱤᱫᱴᱟᱝ ᱵᱷᱟᱸᱰᱟᱱ ᱞᱮ ᱜᱤᱨᱟᱹ ᱠᱮᱜᱼᱟ᱾ ᱚ, ᱵᱟᱝᱟ, ᱵᱟᱝᱟ, ᱟᱨ ᱠᱟᱹᱴᱤᱡ ᱤᱧ ᱵᱷᱩᱞ ᱠᱮᱜᱼᱟ᱾ ᱚᱸᱰᱮ ᱠᱷᱚᱱ ᱦᱮᱡ ᱮᱱᱟᱞᱮ᱾ ᱟᱨᱦᱚᱸ ᱟᱞᱮ, ᱢᱟᱱᱮ, ᱱᱟᱭᱠᱮ ᱟᱨᱦᱚᱸ ᱞᱮ ᱯᱮᱨᱮᱡ ᱠᱮᱫᱮᱭᱟ᱾ ᱢᱮᱛᱟᱭ ᱠᱟᱱᱟᱞᱮ, "ᱟᱪᱪᱷᱟ, ᱦᱟᱸᱰᱮ ᱡᱟᱦᱟᱸ ᱜᱮᱵᱚ ᱜᱟᱯᱟᱞ ᱢᱟᱨᱟᱣ ᱮᱱᱟ, ᱚᱸᱰᱮ ᱵᱟᱝ ᱜᱟᱯᱟᱱ ᱞᱮᱱᱟ᱾ ᱟᱵᱚ ᱢᱟ ᱵᱚᱸᱜᱟ ᱵᱩᱨᱩ ᱛᱮᱜᱮ ᱦᱩᱭᱩᱜᱼᱟ, ᱦᱟᱺᱰᱤ ᱠᱚᱵᱚ ᱦᱟᱹᱨ ᱟᱠᱟᱜᱼᱟ, ᱯᱮᱲᱟ ᱠᱚᱵᱚ ᱱᱮᱣᱛᱟ ᱟᱠᱟᱫ ᱠᱚᱣᱟ, ᱚᱱᱟ ᱢᱟ ᱵᱟᱝ ᱴᱷᱤᱠᱚᱜ ᱠᱟᱱᱟ᱾ ᱛᱚ ᱛᱮᱦᱮᱧ ᱢᱟᱱᱮ ᱟᱵᱚ ᱵᱚᱱ ᱵᱚᱸᱜᱟᱭ ᱜᱮᱭᱟ᱾" ᱟᱫᱚ ᱤᱱᱟᱹ ᱵᱮᱲᱟ ᱫᱚ ᱟᱡ ᱦᱚᱸᱭ ᱨᱮᱵᱮᱱ ᱮᱱᱟ᱾ ᱟᱪᱪᱷᱟ᱾ ᱦᱮᱸ, ᱴᱷᱤᱠ ᱜᱮᱭᱟ᱾ ᱛᱟᱦᱚᱞᱮ ᱢᱟᱱᱮ ᱢᱟᱹᱡᱷᱤ ᱱᱟᱜ, ᱢᱟᱨᱮ ᱢᱟᱹᱡᱷᱤ ᱱᱟᱜ ᱡᱟᱦᱟᱸᱭ, ᱢᱟᱨᱮ ᱢᱟᱹᱡᱷᱤ ᱱᱟᱜ, ᱢᱟᱨᱮ ᱢᱟᱹᱡᱷᱤ ᱱᱟᱭᱠᱮ ᱱᱟᱜ, ᱦᱳᱭ᱾ ᱢᱟᱨᱮ ᱱᱟᱭᱠᱮ᱾ ᱦᱳᱭ᱾ ᱟᱨ ᱨᱮᱵᱮᱱ ᱮᱱᱟ᱾ ᱨᱮᱵᱮᱱ ᱮᱱ ᱠᱷᱟᱱ ᱛᱟᱦᱚᱞᱮ ᱡᱟᱦᱮᱨ ᱥᱟᱹᱲᱤᱢ ᱵᱚ ᱫᱟᱞᱚᱵᱟ᱾ ᱦᱮᱸ, ᱢᱟᱱᱮ ᱴᱩᱠᱩᱡ ᱪᱮᱞᱟᱝ ᱫᱚ ᱡᱚᱛᱚ ᱱᱟᱦᱟᱜ ᱟᱞᱮ ᱞᱮ ᱨᱮᱰᱤ ᱴᱷᱤᱠ ᱟᱠᱟᱜᱼᱟ᱾ ᱟᱫᱚ ᱮᱱᱠᱷᱟᱱ, ᱡᱚᱠᱷᱚᱱ, ᱢᱟᱱᱮ ᱡᱟᱦᱮᱨ ᱨᱮ ᱫᱟᱞᱚᱵ ᱞᱮ ᱪᱟᱞᱟᱣ ᱮᱱᱟ ᱠᱚᱲᱟ ᱠᱚ᱾ ᱦᱮᱸ, ᱢᱟᱱᱮ ᱜᱚᱸᱥᱟᱭ ᱴᱷᱮᱱ ᱟᱵᱮᱱ ᱟᱨ ᱡᱟᱦᱮᱨ ᱴᱷᱮᱱ ᱟᱵᱮᱱ᱾ ᱟᱫᱚ ᱚᱸᱰᱮ ᱮᱠᱫᱚᱢ ᱟᱡ ᱮ ᱯᱷᱳᱱ ᱠᱮᱜᱼᱟ ᱥᱮ ᱦᱟᱹᱱᱤ ᱯᱷᱳᱱ ᱠᱮᱜᱼᱟ? ᱦᱳᱭ, ᱦᱟᱸᱥᱫᱟ ᱢᱟᱹᱡᱷᱤ ᱯᱷᱳᱱ ᱟᱫᱮᱭᱟᱭ ᱥᱮ ᱱᱩᱭ ᱜᱮ ᱦᱟᱸᱰᱮ ᱯᱷᱳᱱ ᱠᱮᱜᱼᱟᱭ᱾ ᱢᱮᱱᱟ ᱵᱟᱝᱟ ᱠᱟᱛᱷᱟᱱ ᱦᱟᱸᱥᱫᱟ ᱢᱟᱹᱡᱷᱤ ᱤᱭᱟᱹ ᱠᱮᱜᱼᱟᱭ, ᱢᱤᱛᱟᱹᱧ ᱠᱟᱱᱟᱭ, ᱢᱟᱱᱮ, ᱵᱚᱸᱜᱟ ᱵᱩᱨᱩ ᱫᱚ ᱵᱟᱭ ᱦᱩᱭᱩᱜᱼᱟ᱾ ᱚᱸᱰᱮ ᱟᱯᱮ ᱪᱤᱴᱷᱤ ᱚᱞᱟᱫ ᱯᱮᱭᱟᱭ ᱪᱮ ᱯᱷᱳᱱ ᱛᱮ ᱜᱟᱞᱢᱟᱨᱟᱣ ᱯᱮᱭᱟᱭ? ᱢᱟᱱᱮ, ᱦᱳᱭ, ᱱᱩᱭᱮ ᱯᱷᱳᱱᱟᱫ ᱫᱮᱭᱟ ᱯᱟᱞᱮᱱ ᱥᱮ, ᱚᱲᱟᱜ ᱠᱚ ᱵᱟᱦᱟ, ᱵᱟᱦᱟ ᱚᱲᱟᱜ ᱠᱚ ᱫᱟᱞᱚᱵ ᱞᱟᱜᱟᱱ ᱞᱮ᱾ ᱦᱳᱭ, ᱱᱩᱭ ᱦᱟᱸᱰᱮ ᱯᱷᱳᱱ ᱠᱮᱫᱼᱟ ᱥᱮ, ᱦᱟᱹᱱᱤ ᱜᱮ ᱯᱷᱳᱱᱟᱫ ᱫᱮ, ᱟᱞᱚᱯᱮ ᱫᱟᱞᱚᱵᱟ᱾ ᱟᱫᱚ ᱚᱸᱰᱮ ᱞᱟᱹᱭ ᱟᱠᱚ ᱠᱟᱱᱟᱭ ᱠᱚᱲᱟ ᱠᱚ ᱡᱮ ᱦᱟᱸᱥᱫᱟ ᱢᱟᱹᱡᱷᱤ ᱟᱫᱮᱥ ᱠᱮᱜᱼᱟᱭ ᱡᱮ ᱵᱚᱸᱜᱟ ᱵᱩᱨᱩ ᱵᱟᱭ ᱦᱩᱭᱩᱜᱼᱟ, ᱚᱲᱟᱜ ᱫᱟᱞᱚᱵ ᱵᱟᱭ ᱦᱩᱭᱩᱜᱼᱟ᱾ ᱟᱡ ᱫᱚ ᱱᱟᱜ ᱢᱮᱱ ᱨᱚᱲ ᱜᱮ ᱨᱚᱲᱟᱫ ᱯᱮᱭᱟ, ᱢᱟᱱᱮ ᱦᱟᱹᱱᱤ ᱫᱚ ᱰᱟᱭᱨᱮᱠᱴ ᱫᱚ ᱵᱟᱭ ᱯᱷᱳᱱ ᱟᱠᱟᱣᱟᱫ ᱯᱮᱭᱟ ᱪᱮ ᱪᱤᱴᱷᱤ ᱫᱚ ᱵᱟᱭ ᱮᱢ ᱟᱠᱟᱣᱟᱫ ᱯᱮᱭᱟ? ᱟᱞᱮ ᱫᱚ ᱵᱟᱝᱟ, ᱟᱹᱠᱤᱱ ᱟᱹᱠᱤᱱ ᱜᱮᱠᱤᱱ ᱜᱟᱯᱟᱞ ᱢᱟᱨᱟᱣ ᱮᱱᱟ᱾ ᱦᱳᱭ, ᱢᱮᱱᱟᱭ ᱵᱚᱸᱜᱟ ᱵᱩᱨᱩ ᱵᱟᱭ ᱦᱩᱭᱩᱜᱼᱟ, ᱚᱲᱟᱜ ᱫᱟᱞᱚᱵ ᱵᱟᱭ ᱦᱩᱭᱩᱜᱼᱟ᱾ ᱟᱫᱚ ᱮᱱᱠᱷᱟᱱ ᱡᱟᱦᱮᱨ ᱨᱮᱜᱮ ᱵᱩᱥᱩᱵ ᱠᱚᱠᱚ ᱵᱟᱹᱜᱤ ᱦᱚᱴᱚ ᱟᱫᱟ ᱠᱚᱲᱟ ᱠᱚ᱾ ᱟᱨ ᱠᱚ ᱦᱮᱡ ᱮᱱᱟ᱾ ᱦᱚᱸ᱾ ᱤᱱᱟᱹ ᱛᱟᱭᱚᱢ ᱫᱚ? ᱟᱫᱚ ᱚᱱᱟ ᱵᱚᱸᱜᱟ ᱫᱚ ᱢᱟᱱᱮ ᱛᱷᱩᱠᱩᱢ ᱮᱱᱟ᱾ ᱦᱳᱭ᱾ ᱢᱟᱱᱮ ᱵᱟᱦᱟ ᱵᱚᱸᱜᱟ ᱦᱚᱸ ᱵᱟᱭ ᱦᱩᱭ ᱞᱮᱱᱟ᱾ ᱵᱟᱭ ᱦᱩᱭ ᱞᱮᱱᱟ, ᱦᱳᱭ᱾ ᱵᱟᱝ᱾ ᱟᱪᱪᱷᱟ, ᱚᱱᱟ ᱯᱚᱨ ᱫᱚ ᱦᱮᱡ ᱮᱱᱟ ᱢᱤᱫᱴᱟᱝ ᱵᱷᱟᱸᱰᱟᱱ ᱞᱮ ᱜᱤᱨᱟᱹ ᱠᱮᱜᱼᱟ᱾ ᱵᱷᱟᱸᱰᱟᱱ ᱞᱮ ᱜᱤᱨᱟᱹ ᱠᱮᱜᱼᱟ᱾ ᱢᱟᱱᱮ ᱦᱟᱺᱰᱤ ᱠᱚ, ᱦᱟᱹᱨ ᱯᱮᱲᱟ ᱠᱚ ᱞᱟᱹᱭ ᱡᱚᱛᱚᱣᱟᱜ᱾ ᱟᱪᱪᱷᱟ, ᱢᱟᱲᱟᱝ ᱜᱷᱟᱴ ᱯᱟᱨᱜᱟᱱᱟ ᱜᱤᱨᱟᱹ ᱞᱮ ᱮᱢᱟᱫᱮᱭᱟ᱾ ᱪᱟᱣᱞᱮ ᱠᱚᱞᱮ ᱮᱢᱟᱫᱮᱭᱟ ᱦᱟᱸᱰᱮ ᱱᱟᱜ ᱦᱟᱺᱰᱤ ᱵᱟᱠᱷᱨᱟ᱾ ᱦᱳᱭ, ᱦᱳᱭ᱾ ᱟᱨ 50 ᱴᱟᱠᱟ ᱯᱩᱭᱥᱟᱹ᱾ ᱜᱷᱟᱴ ᱮᱢ ᱠᱤᱨᱤᱧ᱾ ᱟᱪᱪᱷᱟ, ᱟᱞᱮ ᱚᱱᱟᱨᱮ ᱠᱟᱹᱴᱤᱡ ᱥᱚᱱᱫᱮᱦᱚ ᱦᱤᱡᱩᱜ ᱠᱟᱱᱟ ᱡᱮ ᱜᱷᱟᱴ ᱵᱟᱝ, ᱚᱸᱰᱮ ᱩᱱ ᱡᱚᱦᱚᱜ ᱫᱚᱯᱮ ᱚᱱᱟ ᱠᱚᱫᱚᱭ ᱦᱟᱛᱟᱣ ᱠᱮᱭᱟ? ᱦᱳᱭ᱾ ᱦᱟᱛᱟᱣ ᱠᱮᱭᱟ? ᱦᱟᱛᱟᱣ ᱠᱮᱭᱟ᱾ ᱟᱪᱪᱷᱟ, ᱚᱱᱟ ᱯᱚᱨᱮ ᱟᱨᱦᱚᱸ ᱞᱮ ᱪᱟᱞᱟᱣᱮᱱᱟ ᱥᱩᱨ ᱥᱩᱞᱩᱜ᱾ ᱦᱮᱸ᱾ ᱦᱮᱸ, ᱟᱞᱮ ᱞᱮ ᱢᱮᱛᱟᱭ ᱠᱟᱱᱟ, ᱡᱩᱫᱤ ᱜᱷᱟᱴ ᱠᱚ ᱮᱥᱮᱫᱟ, ᱛᱟᱦᱞᱮ ᱟᱢ ᱢᱟᱱᱮ ᱯᱷᱳᱱ ᱟᱞᱮ ᱢᱮ, ᱱᱚᱰᱮ ᱟᱴᱠᱟᱣ ᱠᱚᱢ, ᱜᱟᱯᱟᱞᱢᱟᱨᱟᱜ ᱟᱵᱚ᱾ ᱟᱨ ᱵᱟᱠᱷᱟᱱ ᱟᱞᱮ ᱜᱷᱟᱴ ᱟᱬᱜᱚ ᱞᱮᱢ, ᱟᱨ ᱟᱢ ᱱᱚᱰᱮ ᱜᱟᱯᱟᱞᱢᱟᱨᱟᱣ ᱫᱚᱦᱚᱭ ᱢᱮ᱾ ᱦᱮᱸ, ᱜᱷᱟᱴ ᱯᱟᱨᱜᱟᱱᱟ ᱞᱮ ᱢᱮᱛᱟᱫᱮᱭᱟ᱾ ᱟᱪᱪᱷᱟ᱾ ᱢᱟᱱᱮ, ᱦᱳᱭ᱾ ᱢᱟᱱᱮ ᱜᱷᱟᱴ ᱤᱭᱟᱹ ᱨᱮ ᱢᱟᱱᱮ ᱦᱮᱡ ᱠᱟᱛᱮ ᱢᱟᱱᱮ ᱟᱞᱚᱢ ᱟᱠᱚᱴ ᱞᱮᱭᱟ᱾ ᱦᱳᱭ, ᱦᱳᱭ᱾ ᱦᱮᱸ᱾ ᱟᱫᱚ ᱪᱮᱫ ᱮ ᱢᱮᱱ ᱠᱮᱜᱼᱟ? ᱩᱱᱤ ᱫᱚ ᱩᱱ ᱡᱚᱦᱚᱜ ᱚᱱᱟ ᱠᱚ ᱫᱚ ᱪᱮᱫ ᱦᱚᱸ ᱵᱟᱭ ᱢᱮᱛᱟᱫ ᱞᱮᱭᱟ, ᱟᱬᱜᱚ ᱯᱮᱭᱟᱹᱧ ᱵᱟᱹᱧ ᱟᱬᱜᱚ ᱯᱮᱭᱟ᱾ ᱟᱞᱮ ᱫᱚ ᱚᱱᱠᱟ ᱞᱮ ᱢᱮᱛᱟᱫ ᱫᱮᱭᱟ, ᱡᱩᱫᱤ ᱜᱟᱯᱟ ᱜᱷᱟᱴ ᱠᱚ ᱮᱥᱮᱫᱟ, ᱜᱟᱯᱟ ᱢᱟᱨᱟᱣ ᱟᱢ ᱱᱚᱰᱮ ᱫᱚᱦᱚᱭ ᱢᱮ, ᱟᱞᱮ ᱱᱚᱣᱟ ᱨᱮ ᱨᱮᱵᱮᱱ ᱢᱮᱱᱟᱜ ᱞᱮᱭᱟ᱾ ᱡᱩᱫᱤ ᱵᱟᱨ ᱥᱤᱧ ᱵᱟᱨ ᱧᱤᱫᱟᱹ ᱜᱮ ᱦᱩᱭᱩᱜᱼᱟ ᱱᱚᱣᱟ ᱵᱤᱪᱟᱹᱨ ᱨᱮ, ᱮᱱ ᱦᱚᱸ ᱨᱮᱵᱮᱱ ᱢᱮᱱᱟᱜ ᱞᱮᱭᱟ, ᱪᱟᱣᱞᱮ ᱟᱛᱟ ᱞᱮ ᱦᱤᱡᱩᱜᱼᱟ᱾ ᱦᱮᱸ ᱥᱮ? ᱟᱫᱚ ᱵᱟᱝ, ᱟᱫᱚ ᱚᱱᱮ ᱦᱟᱺᱰᱤ ᱪᱟᱣᱞᱮ ᱠᱚ ᱯᱩᱭᱥᱟᱹ ᱠᱚ ᱢᱟᱭ ᱫᱚᱦᱚ ᱠᱮᱜᱼᱟ ᱱᱟᱦᱟᱜ ᱪᱮ? ᱦᱳᱭ᱾ ᱟᱪᱪᱷᱟ᱾ ᱛᱟᱭᱚᱢ ᱟᱞᱮ ᱦᱮᱡ ᱵᱟᱨᱥᱤᱧ ᱯᱚᱨᱮ, ᱢᱤᱫ ᱫᱤᱱ ᱯᱚᱨᱮ ᱡᱟᱭᱦᱳᱠ, ᱚᱸᱰᱮ ᱠᱷᱚᱱᱮ ᱯᱷᱳᱱ ᱠᱮᱜᱼᱟ ᱡᱮ ᱜᱷᱟᱴ ᱠᱚ ᱮᱥᱮᱫ ᱠᱮᱜᱼᱟ᱾ ᱟᱪᱪᱷᱟ᱾ ᱮᱥᱮᱫ ᱠᱚᱫᱚ ᱱᱟᱦᱟᱜ ᱚᱠᱚᱭ? ᱮᱥᱮᱫ ᱠᱚᱫᱚ ᱱᱟᱦᱟᱜ ᱚᱠᱚᱭ? ᱦᱮᱸ? ᱜᱷᱟᱴ ᱮᱥᱮᱫ ᱠᱚᱫᱚ ᱚᱠᱚᱭ ᱠᱚ ᱢᱟᱦᱟᱞ ᱨᱮᱱ? ᱜᱷᱟᱴ ᱮᱥᱮᱫᱤᱡ ᱫᱚ ᱱᱟᱦᱟᱜ ᱤᱭᱟᱹ, ᱢᱟᱱᱮ ᱦᱟᱸᱥᱫᱟ ᱨᱤᱱᱤᱡ ᱫᱩᱭᱠᱟᱹ ᱢᱟᱹᱡᱷᱤ᱾ ᱟᱪᱪᱷᱟ᱾ ᱟᱨ ᱱᱚᱣᱟ ᱥᱟᱛᱯᱩᱨᱤ ᱨᱤᱱᱤᱡ ᱢᱤᱫᱴᱟᱝ ᱵᱚᱦᱚᱸᱫᱟᱱ ᱠᱚ ᱢᱮᱛᱟᱭᱟ, ᱩᱱᱤ ᱪᱤᱞᱤ ᱠᱟᱫᱮᱭᱟ ᱠᱚ, ᱚᱱᱟ ᱵᱟᱹᱧ ᱢᱮᱱ ᱠᱮᱭᱟ᱾ ᱟᱪᱪᱷᱟ, ᱟᱪᱪᱷᱟ᱾ ᱦᱚᱸ᱾ ᱛᱟᱦᱞᱮ ᱟᱯᱮ ᱠᱤᱱ ᱯᱷᱳᱱ ᱟᱫ ᱯᱮᱭᱟ ᱪᱮ ᱪᱤᱴᱷᱤ ᱠᱤᱱ ᱵᱷᱮᱡᱟ ᱠᱮᱜᱼᱟ? ᱦᱮᱸ, ᱯᱷᱳᱱ ᱟᱫ ᱞᱮᱭᱟᱭ᱾ ᱟᱪᱪᱷᱟ, ᱟᱪᱪᱷᱟ, ᱴᱷᱤᱠ᱾ ᱟᱪᱪᱷᱟ, ᱟᱨᱦᱚᱸ ᱚᱱᱟ ᱢᱟᱭ ᱯᱷᱳᱱ ᱟᱫ ᱞᱮᱭᱟ, ᱟᱞᱮ ᱢᱟ ᱜᱷᱟᱴ ᱠᱚ ᱮᱥᱮᱫ ᱠᱮᱫ ᱞᱮᱭᱟ᱾ ᱛᱚ ᱟᱞᱮ ᱠᱚᱲᱟ ᱢᱟᱱᱮ ᱵᱟᱹᱭᱡᱩ ᱴᱷᱮᱱᱮ ᱯᱷᱳᱱ ᱠᱮᱜᱼᱟ᱾ ᱵᱟᱹᱭᱡᱩ ᱴᱷᱮᱱᱮ ᱯᱷᱳᱱ ᱠᱮᱜᱼᱟ ᱡᱮ, ᱢᱟᱱᱮ, ᱟᱞᱮ ᱢᱟ ᱜᱷᱟᱴ ᱠᱚ ᱮᱥᱮᱫ ᱠᱮᱫ ᱞᱮ ᱫᱚ᱾ ᱪᱮᱫ ᱞᱮᱠᱟ ᱠᱟᱛᱷᱟ? ᱢᱟᱱᱮ ᱫᱮᱥ ᱯᱟᱨᱜᱟᱱᱟ ᱱᱟᱦᱟᱜ᱾ ᱦᱳᱭ᱾ ᱟᱫᱚ ᱩᱱᱤ ᱢᱮᱱ ᱨᱩᱣᱟᱹᱲ ᱟᱫᱮᱭᱟᱭ ᱡᱮ, ᱦᱟᱸᱥᱫᱟ ᱪᱟᱞᱟᱜ ᱯᱮ ᱟᱨ ᱢᱟᱹᱯᱷᱤ ᱠᱚᱭᱮ ᱯᱮ᱾ ᱦᱮᱸ᱾ ᱪᱮᱫ ᱨᱮᱱᱟᱜ ᱢᱟᱹᱯᱷᱤ ᱫᱚ ᱱᱟᱜ? ᱪᱮᱫ ᱨᱮᱱᱟᱜ ᱢᱟᱹᱯᱷᱤ ᱫᱚ? ᱢᱟᱹᱯᱷᱤ ᱫᱚ ᱪᱮᱫ ᱨᱮᱱᱟᱜ? ᱚᱱᱮ ᱡᱮ ᱰᱟᱹᱱ ᱦᱟᱸᱜ ᱵᱟᱞᱮ ᱥᱟᱵᱮ ᱠᱟᱱᱟ᱾ ᱟᱞᱮ ᱱᱟᱦᱟᱜ ᱮ ᱥᱟᱹᱵᱤᱛ ᱦᱚᱪᱚᱭᱮᱫ ᱞᱮᱭᱟ ᱰᱟᱹᱱ᱾ ᱦᱮᱸ, ᱱᱟᱦᱟᱜ ᱢᱟᱹᱡᱷᱤ ᱦᱟᱲᱟᱢ ᱚᱱᱮ ᱰᱟᱹᱱ ᱠᱟᱨᱚᱱ ᱛᱮᱜᱮ ᱱᱟᱦᱟᱜ ᱱᱚᱣᱟ ᱢᱟ ᱱᱚᱣᱟ ᱢᱟ ᱚᱱᱠᱟ ᱟᱠᱟᱱ ᱫᱚ, ᱦᱳᱭ᱾ ᱦᱳᱭ᱾ ᱮᱱᱠᱷᱟᱱ ᱟᱡ ᱫᱚ ᱱᱟᱦᱟᱜ, ᱢᱟᱱᱮ ᱩᱱᱤ ᱴᱷᱮᱱ ᱫᱚᱭ ᱟᱹᱯᱞᱟᱹᱭ ᱟᱠᱟᱫᱼᱟ᱾ ᱡᱮ ᱢᱟᱹᱡᱷᱤ ᱟᱨ ᱱᱟᱭᱠᱮ ᱡᱚᱵᱨᱚᱱ ᱠᱚ ᱵᱚᱫᱚᱞᱮᱫ ᱠᱟᱱᱟ᱾ ᱨᱮᱡᱤᱝ ᱠᱟᱱᱟ, ᱚᱸᱰᱮ ᱜᱮ ᱚᱞ ᱟᱠᱟᱱ᱾ ᱟᱪᱪᱷᱟ, ᱩᱱᱤ ᱫᱚ ᱱᱚᱣᱟ ᱵᱟᱭ ᱛᱚᱫᱚᱱᱛᱚᱭᱟ, ᱢᱟᱹᱡᱷᱤ ᱟᱨ ᱱᱟᱭᱠᱮ ᱠᱚ ᱨᱮᱡᱮ ᱠᱟᱱ ᱫᱚ ᱪᱮᱫ ᱠᱟᱨᱚᱱ? ᱠᱟᱨᱚᱱ ᱢᱟ ᱢᱤᱫᱴᱟᱝ ᱢᱮᱱᱟᱜ ᱜᱮᱭᱟ ᱥᱮ, ᱡᱟᱦᱟᱱᱟᱜ ᱵᱤᱱᱟᱹ ᱠᱟᱨᱚᱱ ᱠᱟᱛᱮ ᱫᱚ ᱵᱟᱝ᱾ ᱵᱟᱝ, ᱚᱱᱟ ᱟᱯᱮᱭᱟᱜ ᱨᱮᱡᱤᱥᱴᱟᱨ ᱠᱚᱨᱮ ᱢᱟ ᱴᱷᱤᱠᱟᱹᱜ ᱠᱟᱱᱟ, ᱠᱟᱨᱚᱱ ᱢᱟ ᱩᱱᱤ ᱟᱡ ᱵᱟᱭ ᱵᱚᱸᱜᱟ ᱠᱟᱱᱟ ᱱᱟᱦᱟᱜ, ᱵᱟᱹᱠᱤᱱ ᱵᱚᱸᱜᱟ ᱠᱟᱱᱟ, ᱚᱱᱟ ᱞᱟᱹᱜᱤᱫ ᱜᱮ᱾ ᱦᱳᱭ, ᱟᱫᱚ ᱚᱱᱟ ᱫᱚ ᱩᱱᱤ ᱢᱟ ᱵᱟᱭ ᱥᱟᱵ ᱟᱠᱟᱱᱟ, ᱪᱮᱫ ᱠᱟᱨᱚᱱ ᱢᱟᱱᱮ ᱢᱟᱹᱡᱷᱤ ᱟᱨ ᱱᱟᱭᱠᱮ ᱠᱚ ᱚᱪᱚᱜ ᱮ ᱠᱟᱱᱟ᱾ ᱟᱡ ᱢᱟ ᱡᱟᱦᱟᱸᱭ ᱚᱞ ᱟᱠᱟᱫ ᱚᱱᱟ ᱜᱮ ᱥᱟᱵ ᱠᱮᱜᱼᱟᱭ᱾ ᱦᱮᱸ᱾ ᱛᱟᱭᱚᱢ ᱩᱱᱤ ᱟᱞᱮ ᱠᱚᱲᱟᱭ ᱢᱮᱱᱮᱫᱼᱟ, ᱚᱸᱰᱮ ᱢᱟ ᱟᱞᱮ ᱢᱟᱠᱚ ᱛᱷᱤᱭᱟᱹ ᱟᱠᱟᱫ ᱞᱮᱭᱟ᱾ ᱟᱨ ᱚᱸᱰᱮ ᱞᱮ ᱪᱟᱞᱟᱜᱼᱟ᱾ ᱟᱨ ᱚᱸᱰᱮ ᱞᱮ ᱪᱟᱞᱟᱜ ᱠᱷᱟᱱ ᱛᱟᱦᱚᱞᱮ ᱢᱟᱱᱮ ᱱᱩᱭ ᱢᱟᱱᱮ ᱰᱟᱹᱱ ᱥᱟᱹᱵᱤᱛ, ᱦᱳᱭ, ᱤᱭᱟᱹ ᱥᱟᱹᱵᱤᱛ ᱨᱮ ᱞᱮ ᱦᱤᱡᱩᱜᱼᱟ᱾ ᱛᱚᱵᱮ ᱛᱚ ᱦᱟᱛ ᱛᱮ ᱯᱟᱭᱮ ᱫᱚᱞᱮ ᱛᱚᱵᱮ ᱫᱚ᱾ ᱤᱭᱟᱹᱜ ᱠᱟᱱᱟ, ᱥᱟᱞᱮᱱᱰᱟᱨᱚᱜ ᱠᱟᱱᱟᱞᱮ᱾ ᱦᱮᱸ? ᱛᱚ ᱟᱞᱮ ᱚᱱᱟᱨᱮ ᱩᱱᱤ ᱦᱟᱸᱥᱫᱟ ᱢᱟᱹᱡᱷᱤ ᱴᱷᱮᱱ ᱵᱟᱞᱮ ᱪᱟᱞᱟᱣᱟ, ᱵᱟᱞᱮ ᱥᱟᱞᱮᱱᱰᱟᱨ ᱮᱱᱟ᱾ ᱦᱮᱸ᱾ ᱟᱨ ᱱᱩᱭ ᱦᱚᱸ ᱰᱟᱹᱱ ᱢᱮᱱᱛᱮ ᱵᱟᱞᱮ ᱥᱟᱹᱵᱤᱛ ᱟᱠᱟᱫᱮᱭᱟ ᱱᱤᱛ ᱦᱟᱹᱨᱤᱡ ᱵᱟᱞᱮ ᱵᱟᱝ, ᱴᱷᱤᱠ ᱜᱮ, ᱴᱷᱤᱠ ᱜᱮᱯᱮ ᱠᱟᱹᱢᱤ ᱟᱠᱟᱫᱼᱟ᱾ ᱟᱯᱮ ᱡᱟᱦᱟᱸ ᱞᱮᱠᱟ ᱯᱮ ᱠᱟᱹᱢᱤ ᱟᱠᱟᱫᱼᱟ, ᱟᱯᱮᱭᱟᱜ ᱦᱤᱥᱟᱹᱵ ᱛᱮᱫᱚ ᱟᱹᱰᱤ ᱱᱟᱯᱟᱭ ᱯᱮ ᱠᱟᱹᱢᱤ ᱟᱠᱟᱫᱼᱟ᱾ ᱦᱳᱭ᱾ ᱟᱪᱪᱷᱟ, ᱮᱱᱠᱷᱟᱱ ᱜᱷᱟᱴ ᱠᱚ ᱮᱥᱮᱫ ᱠᱮᱫ ᱠᱷᱟᱱ ᱪᱮᱫ ᱞᱮ ᱪᱤᱠᱟᱹ ᱠᱮᱜᱼᱟ ᱟᱞᱮ? ᱠᱳᱱᱳ ᱩᱯᱟᱹᱭ ᱢᱟ ᱵᱮᱱᱟᱣ ᱦᱩᱭᱩᱜ ᱜᱮᱭᱟ᱾ ᱛᱟᱦᱚᱞᱮ ᱫᱤᱥᱚᱢ ᱡᱟᱠᱟᱛ, ᱵᱷᱟᱨᱚᱛ ᱫᱤᱥᱚᱢ ᱡᱟᱠᱟᱛ ᱢᱟᱹᱡᱷᱤ ᱯᱟᱨᱜᱟᱱᱟ ᱴᱷᱮᱱ ᱟᱞᱮ ᱞᱮ, ᱩᱱᱠᱩ ᱥᱟᱞᱟᱜ ᱞᱮ ᱡᱳᱜᱟᱡᱳᱜᱽ ᱠᱮᱜᱼᱟ᱾ ᱪᱮᱫ ᱯᱷᱳᱱ ᱛᱮ? ᱦᱮᱸ᱾ ᱯᱷᱳᱱ ᱛᱮ? ᱵᱟᱝᱜᱮ, ᱢᱟᱲᱟᱝ ᱫᱚ ᱚᱱᱠᱟ ᱞᱮ ᱪᱟᱞᱟᱣ ᱮᱱᱟ᱾ ᱟᱪᱪᱷᱟ᱾ ᱪᱟᱞᱟᱣ ᱠᱟᱛᱮ ᱟᱞᱮᱭᱟᱜ ᱤᱛᱤᱦᱟᱥ ᱡᱚᱛᱚ ᱞᱮ ᱞᱟᱹᱭᱟᱫ ᱠᱚᱣᱟ᱾ ᱟᱹᱵᱤᱱ ᱡᱟᱦᱟᱸ ᱞᱮᱠᱟ ᱞᱮ ᱞᱟᱹᱭᱟᱵᱤᱱ ᱠᱟᱱᱟ᱾ ᱟᱹᱵᱤᱱ ᱫᱚ ᱱᱤᱛᱚᱜ ᱢᱟᱱᱮ ᱯᱷᱳᱱ ᱫᱟᱨᱟᱭ ᱛᱮᱞᱮ ᱞᱟᱹᱭᱟᱵᱤᱱ ᱠᱟᱱᱟ᱾ ᱩᱱᱠᱩ ᱫᱚ ᱢᱚᱠᱷᱤᱠ ᱛᱮᱞᱮ ᱞᱟᱹᱭᱟᱫ ᱠᱚᱣᱟ᱾ ᱟᱪᱪᱷᱟ᱾ ᱦᱮᱸ ᱥᱮ? ᱟᱫᱚ ᱩᱱᱠᱩ ᱦᱚᱸ ᱱᱚᱣᱟ ᱨᱮ ᱢᱟᱱᱮ ᱟᱹᱲᱤᱥ ᱠᱚ ᱵᱩᱡᱷᱟᱹᱣ ᱠᱮᱜᱼᱟ, ᱢᱮᱱᱟ ᱠᱚ, "ᱴᱷᱤᱠ ᱜᱮᱭᱟ, ᱡᱚᱠᱷᱚᱱ ᱡᱩᱫᱤ ᱵᱟᱠᱚ ᱟᱬᱜᱚ ᱯᱮᱭᱟ, ᱟᱞᱮ ᱞᱮ ᱟᱬᱜᱚ ᱯᱮᱭᱟ᱾" ᱜᱷᱟᱴ ᱢᱟᱲᱟᱝ ᱨᱮᱜᱮ ᱱᱟᱦᱟᱜ ᱦᱚᱨ ᱫᱚᱞᱮ ᱵᱮᱱᱟᱣ ᱟᱠᱟᱜᱼᱟ᱾ ᱵᱮᱱᱟᱣ ᱫᱚ᱾ ᱟᱪᱪᱷᱟ᱾ ᱦᱮᱸ᱾ ᱛᱟᱭᱚᱢ ᱡᱚᱠᱷᱚᱱ ᱱᱚᱰᱮ ᱦᱚᱸ ᱚᱱᱮ ᱵᱟᱹᱭᱡᱩ ᱦᱟᱸᱥᱫᱟ ᱴᱷᱮᱱᱮ ᱡᱚᱦᱟᱨ ᱦᱚᱪᱚᱭᱮᱫ ᱞᱮᱭᱟ᱾ ᱮᱱᱠᱷᱟᱱ ᱚᱱᱟ ᱟᱞᱮ ᱢᱟ ᱰᱟᱹᱱ ᱨᱮ ᱵᱟᱞᱮ ᱥᱟᱹᱵᱤᱛᱮᱭᱟ ᱟᱨ ᱵᱟᱞᱮ ᱪᱟᱞᱟᱜᱼᱟ᱾ ᱟᱨ ᱟᱢ ᱢᱟᱢ ᱛᱷᱟᱹᱭᱟᱹ ᱟᱠᱟᱫ ᱞᱮᱫᱚ ᱟᱨ ᱚᱸᱰᱮ ᱪᱮᱫ ᱞᱮᱠᱟ ᱞᱮ ᱪᱟᱞᱟᱜᱼᱟ? ᱦᱮᱸ? ᱟᱨᱦᱚᱸ ᱛᱷᱟᱹᱭᱟᱹ ᱦᱚᱪᱚ ᱞᱮ ᱪᱟᱞᱟᱜᱼᱟ? ᱵᱟᱝ ᱟᱞᱮ᱾ ᱵᱟᱝ᱾ ᱛᱚ ᱟᱞᱮ ᱫᱚ ᱢᱟᱱᱮ ᱦᱟᱸᱰᱮ ᱯᱚᱨᱢᱮᱥᱣᱚᱨ ᱡᱟᱦᱟᱸ, ᱩᱱᱤ ᱴᱷᱮᱱ ᱞᱮ ᱯᱷᱳᱱ ᱠᱮᱜᱼᱟ, ᱩᱱᱤ ᱜᱷᱟᱴ ᱮ ᱯᱷᱳᱱ ᱠᱮᱜᱼᱟ, ᱜᱷᱟᱴ ᱯᱟᱨᱜᱟᱱᱟ ᱥᱟᱞᱟᱜ ᱟᱞᱮ ᱡᱳᱜᱟᱡᱳᱜᱽ ᱦᱚᱪᱚ ᱠᱮᱫ ᱞᱮ, ᱟᱞᱮ ᱞᱮ ᱪᱟᱞᱟᱣᱮᱱᱟ, ᱩᱢ ᱱᱟᱲᱠᱟ ᱯᱷᱟᱨᱪᱟᱭᱮᱱᱟᱞᱮ᱾ ᱦᱮᱸ ᱥᱮ? ᱟᱫᱚ ᱱᱤᱛ ᱚᱠᱚᱭ ᱴᱷᱮᱡ ᱯᱮ ᱯᱷᱳᱱ ᱠᱮᱜᱼᱟ? ᱯᱚᱨᱢᱮᱥᱣᱚᱨ ᱢᱟᱱᱰᱤ᱾ ᱩᱱᱤ ᱫᱚ ᱚᱠᱚᱭ ᱯᱚᱨᱢᱮᱥᱣᱚᱨ ᱢᱟᱨᱰᱤ ᱫᱚ? ᱩᱱᱤ ᱫᱚ ᱪᱟᱹᱠᱩᱞᱤᱭᱟᱹ ᱨᱤᱱᱤᱡ ᱛᱚᱨᱚᱯ ᱯᱟᱨᱜᱟᱱᱟ ᱯᱟᱞᱮ᱾ ᱛᱚᱨᱚᱯ ᱯᱟᱨᱜᱟᱱᱟ, ᱟᱪᱪᱷᱟ, ᱟᱪᱪᱷᱟ᱾ ᱦᱳᱭ᱾ ᱟᱞᱮ ᱦᱚᱸ ᱩᱱᱟᱹᱜ ᱢᱟ ᱵᱟᱞᱮ ᱵᱟᱲᱟᱭᱟ᱾ ᱟᱪᱪᱷᱟ, ᱟᱪᱪᱷᱟ᱾ ᱡᱮ ᱠᱩᱞᱤ ᱤᱭᱟᱹ ᱠᱟᱛᱮ ᱞᱮ, ᱟᱫᱚ ᱟᱞᱮ ᱢᱟᱱᱮ ᱪᱟᱞᱟᱣ ᱠᱟᱛᱮ ᱞᱮ ᱩᱢ ᱯᱷᱟᱨᱪᱟᱭᱮᱱᱟ᱾ ᱩᱢ ᱯᱷᱟᱨᱪᱟᱭᱮᱱ ᱠᱷᱟᱱ ᱞᱮ ᱛᱮᱦᱮᱧ ᱟᱞᱮ ᱯᱚᱧᱪᱟᱭᱮᱛ ᱥᱛᱚᱨ ᱛᱮ ᱜᱟᱯᱟᱞᱢᱟᱨᱟᱣ ᱞᱮ ᱫᱚᱦᱚ ᱠᱮᱜᱼᱟ ᱡᱮ ᱱᱚᱣᱟ ᱚᱠᱟ ᱞᱮᱠᱟᱨᱮ ᱵᱷᱟᱹᱜᱤᱜᱼᱟ᱾ ᱦᱮᱸ᱾ ᱛᱚ ᱩᱱᱠᱩ ᱫᱚ ᱪᱮᱫ ᱠᱚ ᱪᱤᱠᱟᱹ ᱠᱮᱜᱼᱟ? 11ᱴᱤ ᱢᱟᱹᱡᱷᱤ ᱟᱞᱮ ᱞᱮ ᱪᱤᱴᱷᱤᱭᱟᱫ ᱠᱚ ᱛᱟᱦᱮᱸᱫ᱾ 11ᱴᱤ ᱢᱟᱹᱡᱷᱤ ᱜᱮ ᱟᱠᱚ ᱠᱚ ᱪᱤᱴᱷᱤᱭᱟᱫ ᱠᱚᱣᱟ ᱡᱮ ᱵᱟᱝᱟ, ᱱᱩᱠᱩ ᱫᱚ ᱢᱟᱱᱮ ᱵᱟᱹᱡᱩᱱ ᱢᱩᱨᱢᱩ ᱠᱚᱣᱟᱜ ᱟᱫᱮᱥ ᱛᱮ ᱢᱟᱱᱮ ᱥᱚᱢᱟᱡᱽ ᱵᱚᱦᱤᱥᱠᱟᱨ ᱟᱠᱟᱫ ᱠᱚᱣᱟᱭ, ᱢᱟᱱᱮ ᱱᱩᱠᱩ ᱴᱷᱮᱱ ᱫᱚ ᱟᱞᱚᱯᱮ ᱦᱤᱡᱩᱜᱼᱟ ᱢᱮᱱᱛᱮ᱾ ᱟᱪᱪᱷᱟ, ᱚᱱᱟ ᱢᱟᱲᱟᱝ ᱫᱚ ᱟᱯᱮ ᱫᱚ ᱚᱱᱟ ᱱᱟᱦᱟᱜ ᱵᱚᱦᱤᱥᱠᱟᱨᱟᱜ ᱪᱤᱴᱷᱤ ᱫᱚ ᱵᱟᱹᱭᱡᱩ ᱢᱩᱨᱢᱩ ᱫᱚᱭ ᱮᱢ ᱟᱠᱟᱣᱟᱫ ᱯᱮᱭᱟ ᱛᱟᱦᱮᱸᱫ ᱫᱤᱥᱚᱢ ᱯᱟᱨᱜᱟᱱᱟ ᱠᱚ? ᱵᱟᱝᱟ᱾ ᱩᱱ ᱡᱚᱦᱚᱜ ᱫᱚ ᱵᱟᱭ ᱮᱢ ᱟᱠᱟᱫ? ᱵᱟᱝ᱾ ᱟᱪᱪᱷᱟ, ᱟᱪᱪᱷᱟ᱾ ᱱᱚᱣᱟ ᱢᱟᱱᱮ ᱪᱤᱴᱷᱤ ᱫᱚ ᱟᱞᱮ ᱚᱱᱟ ᱜᱷᱟᱴ, ᱟᱯᱮᱱᱟᱜ ᱵᱷᱟᱸᱰᱟᱱ ᱵᱷᱳᱨ ᱫᱚ ᱱᱟᱦᱟᱜ ᱵᱟᱭ ᱮᱢ ᱟᱠᱟᱫ ᱜᱮᱭᱟ? ᱵᱷᱟᱸᱰᱟᱱ ᱨᱮᱫᱚ ᱚᱱᱮ ᱤᱭᱟᱹ ᱜᱷᱟᱴ ᱮ ᱟᱫᱮᱥᱟᱫ ᱠᱚᱣᱟ᱾ ᱦᱳᱭᱛᱚ, ᱚᱱᱟ ᱢᱟᱭ ᱟᱫᱮᱥᱟᱫ ᱠᱚᱣᱟ, ᱟᱫᱚ ᱵᱟᱝ, ᱟᱡ ᱢᱤᱫᱴᱤᱡ ᱪᱤᱴᱷᱤ ᱢᱟᱦᱟᱞ ᱠᱷᱚᱡ ᱠᱚ ᱮᱢ ᱟᱠᱟᱫ ᱫᱚ, ᱪᱤᱴᱷᱤ ᱞᱤᱧ ᱧᱮᱞ ᱠᱮᱫ ᱫᱚ ᱛᱟᱯᱮ, ᱟᱡ ᱮ ᱮᱢ ᱟᱠᱟᱣᱟᱫ ᱠᱚᱣᱟ, ᱟᱯᱮ ᱱᱟᱦᱟᱜ ᱮᱢ ᱟᱠᱟᱣᱟᱫ ᱯᱮᱭᱟ᱾ ᱩᱱᱤ ᱡᱚᱜᱚ, ᱟᱯᱮ ᱱᱟᱦᱟᱜ ᱡᱟᱦᱟᱸ ᱜᱷᱟᱥᱤᱨᱟᱢ ᱵᱟᱝᱟ, ᱡᱚᱜᱚ ᱢᱟᱹᱡᱷᱤ, ᱩᱱᱤ ᱮᱢ ᱟᱠᱟᱣᱫᱮ ᱫᱚᱭ ᱚᱱᱟ ᱢᱟᱦᱟᱞ ᱨᱮᱱᱟᱜ ᱪᱤᱴᱷᱤ ᱡᱮ ᱟᱯᱮ ᱫᱚ ᱱᱟᱦᱟᱜ, ᱦᱳᱭ, ᱫᱤᱥᱚᱢ ᱠᱷᱚᱱ ᱱᱟᱦᱟᱜ ᱢᱤᱫ ᱪᱟᱨᱮᱡ ᱱᱟᱦᱟᱜ ᱞᱮ ᱥᱟᱦᱟ ᱟᱠᱟᱫ ᱯᱮᱭᱟ᱾ ᱛᱚ ᱱᱚᱣᱟ ᱫᱚ ᱵᱷᱟᱸᱰᱟᱱ ᱛᱟᱭᱚᱢᱮ ᱵᱷᱮᱡᱟ ᱟᱠᱟᱫ ᱪᱮ ᱱᱟᱦᱟᱜ ᱵᱷᱟᱸᱰᱟᱱ ᱢᱟᱲᱟᱝ ᱮ ᱵᱷᱮᱡᱟ ᱟᱠᱟᱫ? ᱵᱷᱟᱸᱰᱟᱱ ᱢᱟᱲᱟᱝ᱾ ᱚᱱᱟ ᱠᱚᱫᱚ ᱵᱷᱟᱸᱰᱟᱱ ᱢᱟᱲᱟᱝ ᱜᱮ ᱱᱟᱦᱟᱜ ᱵᱷᱮᱡᱟ ᱟᱠᱟᱜᱼᱟ, ᱦᱮᱸ᱾ ᱚᱱᱟ ᱦᱚᱸ ᱟᱞᱮ ᱫᱚ ᱵᱟᱭ ᱮᱢ ᱟᱠᱟᱫ ᱞᱮ᱾ ᱦᱳᱭ, ᱵᱟᱝ, ᱟᱫᱚ ᱚᱱᱟ ᱪᱤᱴᱷᱤ ᱫᱚ ᱱᱟᱦᱟᱜ ᱟᱯᱮ ᱢᱟ ᱮᱢ ᱟᱠᱟᱫ ᱯᱮ, ᱱᱟᱦᱟᱜ ᱩᱱᱠᱤᱱ ᱜᱷᱟᱥᱤᱨᱟᱢ ᱛᱤᱠᱤᱱᱟᱜ ᱧᱩᱛᱩᱢ ᱨᱮ ᱱᱟᱦᱟᱜ ᱮᱢ ᱟᱠᱟᱫᱼᱟ ᱪᱮ? ᱚᱞ ᱫᱚ ᱚᱞ ᱟᱠᱟᱫ, ᱞᱮᱠᱤᱱ ᱪᱤᱴᱷᱤ ᱫᱚ ᱵᱟᱭ ᱧᱟᱢ ᱟᱠᱟᱱᱟ᱾ ᱟᱫᱚ ᱱᱚᱣᱟ ᱪᱤᱴᱷᱤ ᱫᱚ ᱚᱠᱟ ᱨᱮᱯᱮ ᱧᱟᱢ ᱠᱮᱜᱼᱟ ᱟᱯᱮ ᱫᱚ? ᱟᱞᱮ ᱚᱸᱰᱮ ᱦᱳᱣᱟᱴᱥᱮᱯ ᱜᱨᱩᱯ ᱠᱷᱚᱱ ᱜᱮ ᱠᱚᱲᱟ ᱠᱚ ᱧᱟᱢ ᱠᱮᱫ ᱥᱮ ᱱᱚᱣᱟ ᱞᱮ ᱧᱟᱢ ᱟᱠᱟᱫᱼᱟ᱾ ᱚ, ᱟᱯᱮ ᱫᱚ ᱱᱟᱦᱟᱜ ᱱᱤᱛᱚᱜ ᱫᱚ ᱟᱯᱮ ᱴᱷᱮᱡ ᱫᱚ ᱪᱤᱴᱷᱤ ᱫᱚ ᱵᱟᱠᱚ ᱵᱷᱮᱡᱟ ᱟᱠᱟᱫᱼᱟ? ᱵᱟᱝᱟ, ᱱᱚᱣᱟ ᱪᱤᱴᱷᱤ ᱫᱚ ᱵᱟᱠᱚ ᱮᱢ ᱟᱠᱟᱫᱼᱟ᱾ ᱯᱨᱚᱛᱤᱞᱤᱯᱤ ᱠᱟᱛᱮ ᱡᱟᱦᱟᱸ ᱠᱚ ᱮᱢ ᱟᱠᱟᱫ ᱥᱮ, ᱚᱱᱟ ᱫᱚ ᱟᱞᱮ ᱴᱷᱮᱱ ᱫᱚ ᱵᱟᱠᱚ ᱥᱮᱴᱮᱨ ᱟᱠᱟᱫᱼᱟ᱾ ᱦᱳᱭ, ᱦᱳᱭ, ᱵᱟᱝ, ᱚᱸᱰᱮ ᱢᱟ ᱜᱷᱟᱥᱤᱨᱟᱢᱟᱜ ᱧᱩᱛᱩᱢ ᱠᱟᱛᱮᱫ ᱠᱚ ᱮᱢ ᱟᱠᱟᱣᱫᱮ ᱛᱚ᱾ ᱦᱳᱭ ᱛᱚ, ᱚᱱᱟ ᱨᱮᱫᱚ ᱨᱤᱥᱤᱵᱷᱤᱝ ᱢᱟ ᱟᱞᱮ ᱴᱷᱮᱱ ᱫᱚ ᱵᱟᱞᱮ ᱨᱤᱥᱤᱵᱷ ᱟᱠᱟᱫ ᱫᱚ, ᱩᱱᱠᱩ ᱢᱟᱠᱚ ᱨᱤᱥᱤᱵᱷ ᱦᱚᱪᱚᱭᱮᱫ ᱠᱚ ᱛᱟᱦᱮᱸᱫ ᱫᱚ᱾ ᱦᱳᱭ, ᱮᱱᱠᱷᱟᱱ ᱫᱚ ᱟᱯᱮ ᱫᱚ ᱦᱟᱸᱜ ᱵᱟᱠᱚ ᱮᱢ ᱟᱠᱟᱣᱟᱫ ᱯᱮᱭᱟ᱾ ᱚᱞ ᱜᱮᱠᱚ ᱚᱞ ᱟᱠᱟᱫ, ᱟᱞᱮ ᱴᱷᱮᱱ ᱫᱚ ᱚᱱᱟ ᱪᱤᱴᱷᱤ ᱫᱚ ᱵᱟᱭ ᱦᱮᱡ ᱟᱠᱟᱱᱟ᱾ ᱟᱪᱪᱷᱟ, ᱵᱟᱭ ᱦᱮᱡ ᱟᱠᱟᱱᱟ, ᱜᱷᱟᱥᱤᱨᱟᱢ ᱴᱷᱮᱱ ᱫᱚ ᱱᱟᱦᱟᱜ ᱵᱟᱭ ᱦᱮᱡ ᱟᱠᱟᱱᱟ, ᱵᱟᱝ? ᱵᱟᱭ ᱦᱮᱡ ᱟᱠᱟᱱᱟ᱾ ᱢᱟᱱᱮ ᱱᱤᱛ ᱫᱷᱟᱹᱨᱤᱡ ᱫᱚ ᱱᱤᱛ ᱫᱷᱟᱹᱨᱤᱡ ᱵᱟᱯᱮ ᱧᱟᱢ ᱟᱠᱟᱫ ᱟᱯᱮ ᱫᱚ ᱦᱟᱸᱜ? ᱱᱚᱣᱟ ᱪᱤᱴᱷᱤ ᱫᱚ ᱜᱚᱢᱠᱮ, ᱱᱟᱦᱟᱜ ᱜᱷᱟᱴ ᱯᱟᱨᱜᱟᱱᱟ ᱦᱟᱸᱰᱮ ᱞᱮ ᱪᱟᱞᱟᱣ ᱞᱮᱱᱟ ᱥᱮ ᱴᱷᱟᱹᱠᱩᱨ ᱵᱟᱲᱤ, ᱡᱟᱦᱟᱸ ᱨᱮ ᱪᱟᱣᱞᱮ ᱞᱮ ᱮᱢ ᱞᱮᱫ ᱛᱟᱦᱮᱱᱟ᱾ ᱦᱳᱭ, ᱦᱳᱭ᱾ ᱚᱸᱰᱮ ᱠᱷᱚᱱ ᱞᱮ ᱧᱟᱢ ᱟᱠᱟᱫ ᱱᱚᱣᱟ ᱪᱤᱴᱷᱤ ᱫᱚ᱾ ᱟᱪᱪᱷᱟ, ᱟᱪᱪᱷᱟ᱾ ᱦᱳᱭ, ᱟᱞᱮ ᱫᱚ ᱱᱩᱠᱩ ᱢᱟᱦᱟᱞ ᱵᱟᱞᱟ ᱫᱚ ᱵᱟᱠᱚ ᱮᱢ ᱟᱠᱟᱫ ᱞᱮᱭᱟ᱾ ᱟᱪᱪᱷᱟ, ᱴᱷᱤᱠ ᱜᱮᱭᱟ᱾ ᱮᱱᱠᱷᱟᱱ ᱱᱤᱛ ᱫᱚ, ᱱᱤᱛ ᱞᱤᱧ ᱵᱩᱡᱷᱟᱹᱣ ᱠᱮᱜᱼᱟ, ᱟᱹᱰᱤ ᱜᱟᱱ ᱜᱮᱞᱤᱧ ᱵᱩᱡᱷᱟᱹᱣ ᱠᱮᱜᱼᱟ᱾ ᱡᱮ ᱱᱤᱛᱚᱜ ᱟᱯᱮ ᱪᱮᱫ ᱞᱮᱠᱟ ᱯᱮ ᱠᱷᱚᱡᱚᱜ ᱠᱟᱱᱟ ᱟᱨ ᱪᱮᱫ ᱞᱮᱠᱟ ᱵᱚᱱ ᱠᱚᱨᱟᱣᱟ? ᱢᱟᱥᱮ ᱟᱯᱮ ᱴᱷᱮᱡ ᱠᱷᱚᱡ ᱢᱟᱲᱟᱝ ᱞᱤᱧ ᱟᱸᱡᱚᱢ ᱞᱮᱜᱮ᱾ ᱪᱮᱫ ᱞᱮᱠᱟ ᱯᱮ ᱠᱷᱚᱡᱚᱜ ᱠᱟᱱᱟ ᱟᱨ ᱪᱮᱫ ᱞᱮᱠᱟ ᱵᱚᱱ ᱠᱟᱹᱢᱤᱭᱟ? ᱟᱞᱮ ᱛᱮᱦᱮᱧ ᱢᱟᱱᱮ ᱞᱮ ᱧᱮᱞ ᱠᱮᱜᱼᱟ, ᱟᱞᱮᱭᱟᱜ ᱫᱚ ᱫᱤᱥᱟᱹ ᱦᱟᱨᱟ ᱜᱚᱫ ᱟᱠᱟᱱᱟ᱾ ᱛᱮᱦᱮᱧ ᱠᱩᱲᱤ ᱠᱚᱲᱟ ᱞᱮ ᱜᱟᱯᱟᱞᱢᱟᱨᱟᱣ ᱠᱮᱜᱼᱟ᱾ ᱟᱨ ᱚᱱᱠᱟ ᱫᱚ ᱟᱞᱮ ᱯᱚᱧᱪᱟᱭᱮᱛ ᱨᱤᱱᱤᱡ ᱢᱩᱠᱷᱤᱭᱟᱹ ᱟᱨ ᱥᱚᱨᱯᱚᱧᱪ ᱠᱤᱱ ᱦᱮᱡᱼᱟ᱾ ᱟᱨ ᱵᱟᱨᱭᱟ ᱢᱟᱱᱮ ᱯᱩᱲᱥᱤ, ᱢᱤᱫᱴᱟᱝ ᱯᱩᱲᱥᱤ ᱢᱟᱹᱡᱷᱤ ᱟᱨ ᱢᱤᱫᱴᱟᱝ ᱫᱚ ᱢᱟᱱᱮ ᱦᱚᱯᱚᱱ᱾ ᱟᱪᱪᱷᱟ᱾ ᱟᱞᱮ ᱚᱱᱟ ᱛᱟᱞᱟ ᱨᱮᱞᱮ ᱜᱟᱞᱚᱪ ᱠᱮᱜᱼᱟ᱾ ᱦᱮᱸ᱾ ᱛᱚ ᱟᱞᱮ ᱢᱟ ᱜᱚᱴᱟ ᱜᱮᱠᱚ ᱟᱫᱷᱟ ᱵᱟᱫᱷᱟ ᱮᱥᱮᱫ ᱠᱮᱫ ᱞᱮᱭᱟ᱾ ᱟᱞᱮ ᱪᱮᱫ ᱞᱮ ᱪᱤᱠᱟᱹᱭᱟ? ᱦᱮᱸ ᱥᱮ, ᱟᱞᱮᱭᱟᱜ ᱥᱟᱹᱨᱤ ᱠᱟᱛᱷᱟ ᱢᱟ ᱟᱞᱮᱭᱟᱜ ᱵᱟᱭ ᱪᱟᱞᱟᱜ ᱠᱟᱱᱟ᱾ ᱦᱮᱸ, ᱥᱟᱹᱨᱤ ᱠᱟᱛᱷᱟ ᱞᱟᱹᱜᱩᱭ ᱞᱟᱜᱟᱱ ᱢᱟ ᱜᱚᱴᱟ ᱠᱚ ᱫᱟᱵᱟᱣ ᱠᱮᱫ ᱞᱮᱭᱟ᱾ ᱛᱮᱦᱮᱧ ᱟᱞᱮ ᱢᱟᱱᱮ ᱵᱷᱤᱰᱤᱭᱳ ᱠᱟᱛᱮ, ᱯᱮᱯᱟᱨ ᱠᱟᱛᱮ ᱫᱤᱥᱚᱢ ᱦᱚᱲ ᱞᱮ ᱵᱟᱲᱟᱭ ᱦᱚᱪᱚ ᱠᱚᱣᱟ᱾ ᱢᱟᱱᱮ ᱥᱟᱹᱨᱤᱭᱟᱜ ᱫᱷᱚᱨᱚᱢ ᱞᱮᱠᱟᱛᱮ ᱛᱮᱦᱮᱧ ᱟᱠᱚ ᱦᱟᱭᱠᱳᱨᱴ ᱡᱚᱠᱷᱚᱱ ᱟᱫᱮᱥ ᱮ ᱮᱢ ᱠᱮᱜᱼᱟ, ᱱᱚᱣᱟ ᱨᱮ ᱟᱞᱮ ᱵᱤᱱᱟᱹ ᱢᱚᱛᱞᱚᱵ ᱛᱮ, ᱛᱮᱦᱮᱧ ᱟᱞᱮ ᱥᱩᱯᱨᱤᱢ ᱠᱳᱨᱴ ᱨᱮ ᱞᱟᱲᱟᱜ ᱨᱮᱭᱟᱜ ᱞᱮ ᱛᱚᱭ ᱠᱮᱜᱼᱟ᱾ ᱢᱟᱱᱮ ᱫᱚ ᱱᱟᱦᱟᱜ ᱟᱵᱚ ᱢᱟᱱᱮ ᱫᱤᱥᱚᱢ ᱯᱟᱨᱜᱟᱱᱟ ᱠᱚ ᱡᱟᱦᱟᱸ ᱫᱩᱲᱩᱵ ᱟᱠᱚ ᱞᱚ ᱵᱤᱨ ᱫᱚᱨᱵᱟᱨ ᱨᱮ ᱱᱚᱣᱟ ᱵᱤᱪᱟᱹᱨᱚᱜ ᱨᱮᱱᱟᱜ, ᱵᱟᱝ? ᱦᱳᱭ, ᱚᱱᱟ ᱞᱮ ᱛᱚᱭ ᱠᱮᱜᱼᱟ᱾ ᱟᱪᱪᱷᱟ᱾ ᱟᱞᱮ ᱫᱚ ᱟᱞᱮᱭᱟᱜ ᱛᱮ ᱥᱟᱹᱨᱤ ᱞᱮ ᱢᱮᱱᱮᱜᱼᱟ, ᱞᱮᱠᱤᱱ ᱟᱞᱮᱭᱟᱜ ᱜᱮ ᱡᱷᱩᱴᱟᱹᱜ ᱠᱟᱱᱟ᱾ ᱦᱮᱸ? ᱛᱟᱦᱞᱮ, ᱦᱚᱸ᱾ ᱟᱪᱪᱷᱟ, ᱵᱟᱝ, ᱟᱫᱚ ᱚᱱᱟ ᱟᱯᱮ ᱢᱟ ᱫᱤᱥᱚᱢ ᱯᱟᱨᱜᱟᱱᱟ ᱫᱩᱲᱩᱵ ᱢᱤᱫ ᱫᱷᱟᱣ ᱜᱟᱱ ᱦᱩᱭ ᱟᱠᱟᱱᱟ ᱪᱮ ᱵᱟᱝ ᱱᱟᱦᱟᱜ, ᱡᱟᱦᱟᱸ ᱫᱮᱥ ᱯᱟᱨᱜᱟᱱᱟ? ᱵᱟᱝᱟ᱾ ᱩᱱᱤ ᱵᱚᱠᱟ ᱵᱮᱱᱟᱣ ᱠᱟᱛᱮ ᱩᱱᱤ ᱢᱟ ᱟᱫᱮᱥ ᱠᱚ ᱮᱢ ᱦᱚᱪᱚ ᱟᱠᱟᱫᱮᱭᱟ ᱚᱱᱮ ᱜᱷᱟᱴ ᱮᱥᱮᱫ ᱨᱮᱭᱟᱜ᱾ ᱢᱟᱱᱮ, ᱵᱟᱝ, ᱟᱵᱚ ᱮᱱᱠᱷᱟᱡ ᱫᱚ ᱫᱤᱥᱚᱢ ᱯᱟᱨᱜᱟᱱᱟ ᱛᱩᱞᱩᱡ ᱛᱮ ᱡᱩᱫᱤ ᱵᱟᱵᱚ ᱫᱩᱲᱩᱵᱼᱟ, ᱮᱱᱠᱷᱟᱱ ᱵᱤᱱᱟᱹ ᱫᱩᱲᱩᱵ ᱠᱟᱛᱮ ᱦᱟᱱᱟ ᱞᱚ ᱵᱤᱨ ᱫᱚᱨᱵᱟᱨ ᱫᱚ ᱱᱟᱦᱟᱜ ᱚᱠᱟ ᱞᱮᱠᱟ ᱫᱩᱲᱩᱵ ᱦᱩᱭ ᱜᱚᱫᱚᱜᱼᱟ? ᱟᱫᱚ ᱩᱱᱤ ᱟᱡ ᱢᱟᱭ ᱟᱫᱮᱥ ᱠᱮᱜᱼᱟ, ᱢᱟᱱᱮ, ᱡᱮ ᱵᱤᱱᱟᱹ ᱵᱤᱪᱟᱹᱨ ᱛᱮᱜᱮ᱾ ᱟᱡ ᱫᱚ ᱦᱩᱱᱟᱹᱝ ᱟᱞᱮ ᱪᱮᱛᱟᱱ ᱨᱮ ᱵᱤᱪᱟᱹᱨ ᱠᱮᱭᱟ ᱥᱮ᱾ ᱟᱫᱚ ᱟᱹᱞᱤᱧᱟᱜ ᱢᱮᱱᱛᱮ, ᱟᱵᱚ ᱢᱟ ᱞᱚ ᱵᱤᱨ ᱫᱚᱨᱵᱟᱨ ᱫᱚ ᱱᱟᱦᱟᱜ ᱱᱤᱛᱚᱜ ᱛᱟᱵᱚ ᱢᱮᱱᱟᱜ ᱜᱮᱭᱟ᱾ ᱟᱫᱚ ᱱᱤᱛᱚᱜ ᱡᱩᱫᱤ ᱟᱵᱚ ᱱᱩᱠᱤᱱ ᱱᱟᱦᱟᱜ ᱫᱤᱥᱚᱢ ᱯᱟᱨᱜᱟᱱᱟ ᱛᱟᱵᱚ ᱡᱟᱦᱟᱸᱭ ᱱᱟᱦᱟᱜ ᱵᱟᱹᱭᱡᱩ ᱛᱤᱠᱤᱱ, ᱱᱩᱠᱤᱱ ᱡᱩᱫᱤ ᱵᱚᱱ ᱢᱮᱛᱟ ᱠᱤᱱᱟ, ᱟᱞᱮᱭᱟᱜ ᱱᱚᱣᱟ ᱱᱚᱝᱠᱟ ᱱᱚᱝᱠᱟ ᱦᱩᱭ ᱟᱠᱟᱱᱟ, ᱟᱨ ᱱᱤᱛᱚᱜ ᱡᱩᱫᱤ ᱟᱵᱚ ᱫᱤᱥᱚᱢ ᱯᱟᱨᱜᱟᱱᱟ ᱛᱩᱞᱩᱡ ᱛᱮ ᱫᱩᱯᱲᱩᱵ ᱵᱚᱱ ᱫᱚᱦᱚ ᱠᱟᱛᱮᱫ ᱱᱚᱣᱟ ᱵᱚᱱ ᱥᱚᱞᱦᱮᱭᱟ, ᱪᱮ ᱱᱚᱣᱟ ᱵᱚᱱ ᱥᱩᱥᱟᱹᱨᱟ, ᱱᱚᱝᱠᱟ ᱡᱩᱫᱤ ᱟᱹᱛᱩ ᱦᱚᱲ ᱥᱮᱫ ᱠᱷᱚᱡ ᱮᱢ ᱞᱮᱱᱠᱷᱟᱡ ᱫᱚ, ᱡᱩᱫᱤ ᱟᱵᱚ ᱫᱤᱥᱚᱢ ᱨᱮ ᱛᱟᱵᱚ ᱟᱵᱚ ᱥᱚᱞᱦᱮᱜᱼᱟ, ᱮᱱᱠᱷᱟᱡ ᱫᱚ ᱞᱚ ᱵᱤᱨ ᱪᱮᱫᱟᱜ ᱵᱚᱱ ᱪᱟᱞᱟᱜᱼᱟ? ᱟᱨ ᱞᱚ ᱵᱤᱨ ᱡᱩᱫᱤ, ᱞᱚ ᱵᱤᱨ ᱨᱮ ᱱᱚᱰᱮ ᱡᱩᱫᱤ ᱫᱤᱥᱚᱢ ᱨᱮ ᱵᱟᱝ ᱥᱚᱞᱦᱮ ᱞᱮᱱᱟ, ᱮᱱᱠᱷᱟᱡ ᱫᱚ ᱱᱤᱦᱟᱹᱛᱤ ᱚᱸᱰᱮ ᱫᱚ ᱱᱟᱜ ᱞᱚ ᱵᱤᱨ ᱜᱮ ᱨᱮᱯᱷᱟᱨᱚᱜᱼᱟ ᱪᱮ? ᱟᱫᱚ ᱚᱱᱮ ᱟᱞᱮ ᱥᱮᱫ ᱛᱮᱢᱟ ᱜᱚᱴᱟ ᱜᱮ ᱟᱫᱷᱟ ᱵᱟᱛᱟᱣᱮᱱᱟ᱾ ᱡᱚᱠᱷᱚᱱ ᱫᱮᱥ ᱯᱟᱨᱜᱟᱱᱟ ᱟᱫᱮᱥ ᱛᱮ ᱢᱟᱱᱮ ᱜᱷᱟᱴ ᱮ ᱮᱥᱮᱫ ᱠᱮᱜᱼᱟ, ᱢᱟᱱᱮ ᱟᱫᱚ ᱚᱠᱟ ᱟᱞᱮ ᱞᱟᱜᱟᱱ ᱢᱟ ᱢᱩᱪᱟᱹᱫ ᱮᱱᱟ᱾ ᱟᱞᱮ ᱞᱟᱜᱟᱱ ᱢᱟ ᱢᱩᱪᱟᱹᱫ ᱮᱱᱟ, ᱦᱟᱭ ᱠᱳᱨᱴ ᱢᱟ ᱢᱩᱪᱟᱹᱫ ᱮᱱᱟ᱾ ᱠᱟᱛᱷᱟ ᱫᱚ ᱚᱱᱟ ᱜᱮ, ᱢᱟᱱᱮ ᱱᱟᱦᱟᱜ ᱟᱯᱮ ᱫᱤᱥᱚᱢ ᱯᱟᱨᱜᱟᱱᱟ ᱤᱫᱤ ᱠᱟᱛᱮ ᱱᱟᱦᱟᱜ ᱟᱯᱮ ᱫᱚ ᱱᱟᱦᱟᱜ ᱦᱳᱭ ᱢᱤᱫ ᱪᱟᱨᱮᱡ ᱱᱟᱦᱟᱜ ᱮ ᱥᱟᱦᱟ ᱟᱠᱟᱫ ᱯᱮᱭᱟ, ᱢᱟᱱᱮ ᱱᱟᱦᱟᱜ ᱟᱯᱮ ᱫᱚ ᱵᱟᱨᱚᱱ ᱟᱠᱟᱱ ᱱᱟᱯᱮ᱾ ᱦᱳᱭ᱾ ᱚᱱᱟ ᱢᱟᱱᱮ ᱱᱟᱦᱟᱜ, ᱚᱱᱟ ᱫᱚ ᱫᱤᱥᱚᱢ, ᱦᱳᱭ, ᱢᱟᱱᱮ ᱱᱟᱦᱟᱜ ᱩᱱᱤ ᱫᱤᱥᱚᱢ ᱯᱟᱨᱜᱟᱱᱟ ᱡᱟᱦᱟᱸᱭ, ᱫᱷᱟᱲ ᱫᱤᱥᱚᱢ ᱯᱟᱨᱜᱟᱱᱟ, ᱱᱩᱠᱤᱱ ᱛᱩᱞᱩᱡ ᱛᱮ ᱱᱟᱦᱟᱜ ᱟᱯᱮ ᱫᱚ ᱱᱤᱛᱚᱜ ᱫᱚ ᱯᱮ ᱵᱟᱨᱚᱱ ᱟᱠᱟᱱᱟ᱾ ᱟᱨ ᱯᱩᱨᱟᱹ ᱟᱹᱛᱩ, ᱩᱱᱤ ᱟᱨ ᱢᱟᱹᱡᱷᱤ ᱪᱷᱟᱰᱟ ᱠᱟᱛᱮ ᱱᱟᱦᱟᱜ᱾ ᱩᱱᱤ ᱡᱟᱦᱟᱸᱭ ᱢᱟᱨᱮ ᱢᱟᱹᱡᱷᱤ ᱪᱷᱟᱲᱟ ᱠᱟᱛᱮ᱾ ᱦᱳᱭ᱾ ᱮᱱᱠᱷᱟᱡ ᱱᱚᱣᱟ ᱢᱟ ᱟᱹᱰᱤ ᱵᱤᱱᱟᱹ ᱵᱤᱪᱟᱹᱨ ᱛᱮ ᱡᱚᱠᱷᱚᱱ ᱜᱮ ᱟᱯᱮ ᱱᱚᱰᱮ ᱱᱟᱦᱟᱜ ᱮ ᱵᱟᱨᱚᱱ ᱟᱠᱟᱫ ᱯᱮᱭᱟ, ᱱᱚᱣᱟ ᱢᱟ ᱢᱤᱫᱴᱤᱡ ᱟᱹᱞᱤᱧ, ᱟᱯᱮᱭᱟᱜ ᱦᱳᱭᱛᱳ ᱟᱯᱮ ᱛᱩᱞᱩᱡ ᱨᱮ ᱵᱟᱹᱱᱩᱜ ᱞᱤᱧ ᱨᱮᱦᱚᱸ ᱱᱚᱣᱟ ᱞᱤᱧ ᱵᱩᱡᱷᱟᱹᱣ ᱫᱟᱲᱮᱭᱟᱜ ᱠᱟᱱᱟ, ᱱᱚᱣᱟ ᱫᱚ ᱟᱵᱚ ᱥᱟᱶᱛᱟ ᱨᱮ ᱟᱹᱰᱤ ᱵᱟᱹᱲᱤᱡ ᱵᱤᱪᱟᱹᱨ ᱜᱮ ᱦᱩᱭ ᱟᱠᱟᱱᱟ᱾ ᱢᱟ, ᱱᱚᱣᱟ ᱫᱚ ᱟᱯᱮ ᱜᱮ ᱜᱟᱹᱠᱷᱩᱲᱟᱱ ᱜᱚᱢᱠᱮ ᱠᱚ ᱠᱟᱱᱟ ᱯᱮ᱾ ᱵᱟᱝ ᱜᱮ, ᱵᱟᱝ, ᱱᱚᱣᱟ ᱫᱚ ᱵᱟᱹᱲᱤᱡ ᱩᱛᱟᱹᱨ ᱜᱮ ᱦᱩᱭ ᱟᱠᱟᱱᱟ᱾ ᱢᱤᱫᱴᱤᱡ ᱵᱤᱱᱟᱹ ᱵᱤᱪᱟᱹᱨ ᱵᱟᱝ ᱫᱩᱲᱩᱵ ᱛᱮ, ᱞᱟᱹᱣᱲᱤᱭᱟᱹ ᱠᱟᱱᱟ ᱯᱮ᱾ ᱵᱤᱱᱟᱹ ᱵᱤᱪᱟᱹᱨ ᱫᱩᱲᱩᱵ ᱛᱮ ᱢᱤᱫ ᱯᱟᱨᱜᱟᱱᱟ, ᱚᱱᱟ ᱦᱚᱸ ᱫᱤᱥᱚᱢ ᱯᱟᱨᱜᱟᱱᱟ, ᱪᱮᱫᱟᱜ ᱱᱚᱝᱠᱟᱱᱟᱜ ᱢᱤᱫᱴᱤᱡ ᱨᱟᱭ ᱮ ᱮᱢᱟ ᱡᱮ ᱟᱯᱮ ᱵᱟᱨᱚᱱ ᱯᱮᱭᱟᱭ? ᱟᱡ ᱚᱱᱟ ᱞᱟᱦᱟᱨᱮ ᱟᱡ ᱢᱤᱫᱴᱤᱡ ᱫᱩᱯᱲᱩᱵ ᱮ ᱫᱚᱦᱚ ᱠᱮᱭᱟ ᱦᱩᱱᱟᱹᱝ᱾ ᱟᱯᱮ ᱥᱟᱶᱛᱮ, ᱟᱯᱮ ᱱᱚᱣᱟ ᱡᱚᱠᱷᱚᱱ ᱟᱡ ᱴᱷᱮᱱ ᱠᱮᱥ ᱦᱮᱡ ᱮᱱ ᱠᱷᱟᱡ ᱫᱚ, ᱟᱯᱮ ᱟᱹᱛᱩ ᱨᱤᱱ ᱥᱟᱶᱛᱮ ᱯᱩᱲᱥᱤ ᱨᱤᱱ ᱪᱮ ᱚᱱᱟ ᱛᱚᱨᱚᱯ ᱨᱤᱱ ᱡᱟᱦᱟᱸ ᱜᱮ ᱯᱟᱨᱜᱟᱱᱟ ᱠᱚ ᱢᱮᱱᱟᱜ ᱠᱚᱣᱟ, ᱩᱱᱠᱩ ᱟᱛᱮ ᱫᱩᱯᱲᱩᱵ ᱮ ᱫᱚᱦᱚ ᱠᱮᱭᱟ ᱦᱩᱱᱟᱹᱝ᱾ ᱚᱸᱰᱮ ᱡᱩᱫᱤ, ᱚᱸᱰᱮ ᱜᱟᱱ ᱮᱱ ᱵᱟᱝ ᱜᱟᱱ ᱮᱱ, ᱚᱱᱟ ᱠᱟᱛᱮ ᱡᱩᱫᱤ ᱟᱯᱮ ᱩᱱᱤᱭᱟᱜ ᱠᱟᱛᱷᱟ ᱵᱟᱯᱮ ᱢᱟᱱᱟᱣᱟ, ᱪᱮ ᱵᱟᱭ ᱤᱭᱟᱹ ᱥᱚᱞᱦᱮᱜᱼᱟ, ᱟᱨ ᱵᱟᱠᱷᱟᱡ ᱩᱱᱤ ᱦᱚᱸ ᱡᱩᱫᱤ ᱛᱷᱤᱭᱟᱹ ᱯᱮᱭᱟᱭ ᱪᱮ ᱥᱩᱸᱰ ᱯᱮᱭᱟᱭ, ᱱᱚᱝᱠᱟᱱᱟᱜ ᱦᱩᱭᱩᱜ ᱠᱷᱟᱡ ᱢᱟ ᱱᱟᱦᱟᱜ ᱚᱱᱟ ᱢᱟ ᱵᱤᱪᱟᱹᱨ ᱢᱟ ᱵᱟᱭ ᱜᱟᱱᱚᱜ ᱜᱮᱭᱟ ᱪᱮ? ᱟᱫᱚ ᱥᱮ ᱪᱟᱞᱟᱣ ᱤᱫᱤᱜᱼᱟ᱾ ᱦᱮᱸ, ᱦᱮᱸ᱾ ᱟᱫᱚ ᱡᱟᱦᱟᱸ ᱜᱮ ᱩᱱᱤ ᱟᱡ ᱠᱚᱢ ᱥᱮ ᱠᱚᱢ ᱯᱩᱲᱥᱤ ᱨᱮ ᱫᱩᱲᱩᱵ ᱦᱩᱭᱱᱟ, ᱢᱤᱫᱴᱤᱡ ᱫᱤᱥᱚᱢ ᱨᱮᱦᱚᱸ ᱩᱱᱤ ᱯᱟᱨᱜᱟᱱᱟ ᱛᱩᱞᱩᱡ ᱛᱮ ᱫᱩᱲᱩᱵ ᱫᱚᱨᱠᱟᱨ ᱠᱟᱱᱟ ᱛᱟᱦᱮᱸᱫ᱾ ᱛᱟᱯᱚᱨᱮ ᱜᱮ ᱮᱱᱟᱝ ᱟᱯᱮ ᱫᱚ ᱦᱩᱱᱟᱹᱝ ᱮ ᱵᱟᱨᱚᱱ ᱫᱟᱲᱮᱭᱟᱫ ᱯᱮᱭᱟ᱾ ᱦᱮᱸ ᱪᱮ? ᱦᱳᱭ᱾ ᱱᱚᱣᱟ ᱨᱮᱢᱟ ᱟᱞᱮ ᱥᱤᱠᱟᱹᱨ ᱜᱮ ᱦᱩᱱᱟᱹᱝ ᱢᱮᱱᱟᱜ ᱞᱮᱭᱟ᱾ ᱦᱮᱸ, ᱱᱚᱣᱟ ᱢᱟ ᱥᱟᱶᱛᱟ ᱟᱹᱨᱤ ᱢᱟ ᱱᱚᱣᱟ ᱜᱮ ᱢᱮᱱᱮᱜᱼᱟ ᱪᱮ? ᱟᱯᱮᱭᱟᱜ ᱡᱚᱠᱷᱚᱱ ᱜᱮ ᱫᱩᱲᱩᱵ ᱵᱟᱝ ᱦᱩᱭ ᱟᱠᱟᱱᱟ, ᱮᱱᱠᱷᱟᱡ ᱫᱚ ᱯᱟᱨᱜᱟᱱᱟ ᱢᱤᱫᱴᱤᱡ ᱫᱚ ᱚᱱᱠᱟ ᱫᱚ ᱢᱤᱫᱴᱮᱡ ᱯᱟᱣᱟᱨ ᱵᱟᱵᱚ ᱮᱢᱟ ᱠᱟᱣᱫᱮᱭᱟ ᱡᱮ ᱮᱠᱞᱟ ᱛᱮ ᱰᱤᱥᱤᱥᱚᱱ ᱮ ᱦᱟᱛᱟᱣᱟ᱾ ᱢᱤᱫᱴᱤᱡ ᱡᱟᱦᱟᱸ ᱞᱮᱠᱟ ᱟᱵᱚ ᱢᱤᱫᱴᱤᱡ ᱯᱨᱚᱫᱷᱟᱱ ᱢᱚᱱᱛᱨᱤ ᱵᱚᱱ ᱵᱮᱱᱟᱣ ᱠᱟᱫᱮ ᱡᱮ ᱢᱩᱠᱠᱷᱚ ᱢᱚᱱᱛᱨᱤ, ᱩᱱᱤ ᱫᱚ ᱟᱡ ᱥᱩᱢᱩᱝ ᱛᱮ ᱡᱚᱛᱚᱣᱟᱜ ᱰᱤᱥᱤᱥᱚᱱ ᱮ ᱦᱟᱛᱟᱣᱮᱜᱼᱟ᱾ ᱟᱵᱚ ᱥᱟᱶᱛᱟ ᱟᱹᱨᱤ ᱨᱮᱫᱚ ᱚᱱᱠᱟ ᱫᱚ ᱵᱟᱝᱟ ᱛᱚ᱾ ᱟᱵᱚ ᱫᱚ ᱫᱩᱲᱩᱵ ᱢᱤᱫ ᱠᱟᱛᱮ ᱟᱪᱟᱨ ᱢᱤᱫ, ᱵᱤᱪᱟᱹᱨ ᱢᱤᱫ ᱟᱵᱚᱱ, ᱛᱚᱵᱮ ᱮᱱᱟᱝ ᱢᱤᱫᱴᱤᱡ ᱡᱟᱦᱟᱱᱟᱜ ᱜᱮ ᱯᱷᱟᱭᱥᱟᱞᱟ ᱦᱩᱭᱩᱜᱼᱟ᱾ ᱩᱱᱤ ᱫᱚ ᱯᱟᱨᱜᱟᱱᱟ ᱠᱟᱱ ᱨᱮᱦᱚᱸᱭ, ᱯᱟᱨᱜᱟᱱᱟ ᱛᱩᱞᱩᱡ ᱛᱮ ᱟᱨᱦᱚᱸ ᱢᱮᱱᱟᱜ ᱠᱚᱜᱮᱭᱟ ᱛᱚ, ᱡᱚᱛᱚ ᱦᱚᱲ ᱜᱮ ᱵᱤᱪᱟᱹᱨ ᱢᱤᱫ ᱠᱟᱛᱮ ᱚᱱᱟ ᱫᱚ ᱨᱟᱭ ᱵᱚᱱ ᱮᱢᱟ᱾ ᱦᱮᱸ ᱪᱮ? ᱦᱮᱸ᱾ ᱚᱱᱠᱟ ᱜᱮ ᱪᱮ ᱟᱵᱚᱣᱟᱜ ᱫᱚ ᱵᱤᱪᱟᱹᱨ ᱫᱩᱲᱩᱵ ᱫᱚ ᱦᱩᱭᱩᱜᱼᱟ? ᱢᱤᱫ ᱦᱚᱲ ᱫᱚ ᱩᱱᱤ ᱢᱤᱫ ᱱᱚᱣᱟ ᱢᱟ ᱠᱟᱹᱱᱩᱱ ᱟᱫᱷᱟᱨ ᱛᱮ, ᱢᱟᱱᱮ ᱛᱚᱨᱚᱯ ᱨᱮ ᱦᱩᱱᱟᱹᱝ ᱵᱤᱪᱟᱹᱨ ᱠᱚᱜᱼᱟ᱾ ᱦᱮᱸ, ᱛᱚᱨᱚᱯ ᱨᱮ ᱵᱤᱪᱟᱹᱨ ᱠᱚᱜᱼᱟ ᱦᱩᱱᱟᱹᱝ᱾ ᱦᱮᱸ? ᱛᱚᱨᱚᱯ ᱵᱟᱭ ᱫᱟᱲᱮᱭᱟᱜᱼᱟ, ᱩᱱᱤ ᱴᱷᱮᱱ, ᱢᱟᱱᱮ, ᱩᱱᱤ ᱫᱤᱥᱚᱢ ᱯᱟᱨᱜᱟᱱᱟ ᱴᱷᱮᱱ ᱥᱮᱴᱮᱨ ᱠᱮᱜᱼᱟ ᱦᱩᱱᱟᱹᱝ᱾ ᱦᱮᱸ? ᱟᱞᱮ ᱢᱟ ᱢᱤᱫ ᱫᱷᱟᱣ ᱨᱮ ᱦᱟᱭ ᱠᱳᱨᱴ ᱨᱮᱠᱚ ᱟᱹᱯᱤᱞᱟᱫ ᱞᱮᱭᱟ᱾ ᱟᱨ ᱟᱞᱮ ᱪᱮᱠᱟ ᱥᱩᱯᱨᱤᱢ ᱠᱳᱨᱴ ᱵᱟᱞᱮ ᱪᱟᱞᱟᱜᱼᱟ? ᱟᱫᱚ ᱱᱤᱛᱚᱜ ᱞᱤᱧ ᱢᱮᱱᱮᱜᱼᱟ, ᱡᱚᱠᱷᱚᱱ ᱜᱮ ᱞᱚ ᱵᱤᱨ ᱫᱚᱨᱵᱟᱨ ᱟᱵᱚ ᱵᱚᱱ ᱥᱮᱱᱚᱜᱼᱟ, ᱚᱸᱰᱮ ᱦᱚᱸᱛᱚ ᱱᱚᱣᱟ ᱜᱮ ᱮᱴᱟᱜ ᱯᱟᱨᱜᱟᱱᱟ ᱠᱚ ᱡᱟᱦᱟᱸᱭ ᱞᱚ ᱵᱤᱨ ᱫᱚᱨᱵᱟᱨ ᱨᱮᱠᱚ ᱥᱮᱴᱮᱨᱚᱜᱼᱟ, ᱩᱱᱠᱩ ᱦᱚᱸᱛᱚ ᱠᱚ ᱢᱮᱱᱟ, ᱱᱩᱠᱩ ᱫᱚ ᱥᱟᱶᱛᱟ ᱠᱷᱚᱡ ᱠᱚ ᱵᱟᱨᱚᱱ ᱟᱠᱟᱱᱟ, ᱱᱩᱠᱩᱣᱟᱜ ᱪᱮᱫᱟᱜ ᱞᱮ ᱫᱩᱯᱲᱩᱵ ᱞᱮ ᱫᱚᱦᱚᱭᱟ, ᱪᱮᱫᱟᱜ ᱵᱚᱱ ᱫᱩᱯᱲᱩᱵᱼᱟ? ᱱᱚᱰᱮ ᱠᱟᱛᱷᱟ ᱨᱟᱠᱟᱵᱼᱟ ᱪᱮ? ᱦᱮᱸ᱾ ᱢᱟᱱᱮ ᱞᱚ ᱵᱤᱨ ᱫᱚᱨᱵᱟᱨ ᱛᱩᱞᱩᱡ ᱦᱚᱸᱛᱚ ᱟᱵᱚᱨᱮᱱ ᱡᱟᱦᱟᱸ ᱫᱤᱥᱚᱢ ᱯᱟᱨᱜᱟᱱᱟ ᱠᱚ ᱢᱮᱱᱟᱜ ᱠᱚᱣᱟ, ᱩᱱᱠᱩ ᱛᱩᱞᱩᱡ ᱜᱮ ᱠᱟᱱᱟ ᱞᱚ ᱵᱤᱨ ᱫᱚᱨᱵᱟᱨ ᱫᱚ ᱦᱩᱭᱩᱜᱼᱟ ᱪᱮ? ᱛᱚ ᱚᱸᱰᱮ ᱢᱟ ᱱᱟᱦᱟᱜ ᱱᱩᱭ ᱯᱟᱨᱜᱟᱱᱟᱭ ᱢᱮᱱᱟ, ᱵᱟ, ᱱᱩᱠᱩ ᱫᱚ ᱟᱞᱮ ᱥᱟᱶᱛᱟ ᱠᱷᱚᱡ ᱞᱮ ᱵᱟᱨᱚᱱ ᱟᱠᱟᱫ ᱠᱚᱣᱟ᱾ ᱱᱩᱠᱩᱣᱟᱜ ᱫᱚ ᱪᱮᱫ ᱞᱮᱠᱟᱨᱮ ᱵᱤᱪᱟᱹᱨ ᱫᱚ ᱟᱵᱚ ᱱᱚᱣᱟ ᱞᱚ ᱵᱤᱨ ᱫᱚᱨᱵᱟᱨ ᱨᱮᱫᱚ ᱦᱩᱭᱩᱜᱼᱟ? ᱚᱸᱰᱮ ᱫᱚ ᱱᱟᱦᱟᱜ ᱚᱱᱠᱟ ᱜᱮᱠᱚ ᱢᱮᱱᱟ᱾ ᱦᱳᱭ, ᱚᱱᱠᱟ ᱦᱚᱸᱠᱚ ᱢᱮᱱ ᱜᱮᱭᱟ, ᱟᱨ ᱵᱟᱠᱷᱟᱱ ᱥᱟᱹᱦᱤ ᱦᱚᱸᱠᱚ ᱢᱮᱱ ᱜᱮᱭᱟ᱾ ᱚᱱᱠᱟᱱ ᱢᱮᱱ ᱠᱚᱦᱚᱸ ᱢᱮᱱᱟᱜ ᱠᱚᱜᱮᱭᱟ ᱯᱟᱨᱜᱟᱱᱟ, ᱟᱨ ᱵᱟᱠᱷᱟᱱ ᱡᱮᱢᱚᱱ ᱟᱨᱦᱚᱸ ᱮᱴᱟᱜ ᱯᱟᱨᱜᱟᱱᱟ ᱠᱚᱫᱚ ᱚᱱᱠᱟ ᱦᱚᱸᱠᱚ ᱥᱟᱵ ᱜᱮᱭᱟ ᱡᱮ ᱪᱮᱠᱟ ᱵᱟᱝ ᱵᱤᱪᱟᱹᱨ ᱠᱟᱛᱮ ᱟᱢᱮᱢ ᱤᱭᱟᱹ ᱠᱚᱣᱟ᱾ ᱦᱳᱭ, ᱦᱳᱭ, ᱟᱫᱚ ᱵᱟ, ᱱᱚᱣᱟ ᱢᱟ, ᱱᱚᱣᱟ ᱵᱤᱪᱟᱹᱨ ᱫᱚ ᱟᱵᱚ ᱡᱚᱠᱷᱚᱱ ᱜᱮ ᱞᱚ ᱵᱤᱨ ᱫᱚᱨᱵᱟᱨ ᱨᱮ ᱵᱤᱪᱟᱹᱨ ᱦᱩᱭᱩᱜᱼᱟ, ᱩᱱ ᱡᱚᱦᱚᱜ ᱫᱚ ᱱᱩᱭ ᱱᱟᱦᱟᱜ ᱟᱵᱚ ᱫᱷᱟᱲ ᱫᱤᱥᱚᱢ ᱯᱟᱨᱜᱟᱱᱟ ᱱᱩᱭᱮ ᱱᱮᱦᱚᱨᱚᱜᱼᱟ, ᱛᱚ ᱤᱧᱟᱹᱜ ᱴᱚᱴᱷᱟ ᱨᱮ ᱪᱮ ᱤᱧᱟᱹᱜ ᱫᱤᱥᱚᱢ ᱨᱮ ᱱᱚᱝᱠᱟ ᱱᱚᱝᱠᱟᱱ ᱥᱟᱶᱛᱟ ᱟᱹᱨᱤ ᱛᱮ ᱟᱱᱟᱴ ᱦᱩᱭ ᱟᱠᱟᱱᱟ, ᱱᱚᱣᱟ ᱵᱟᱞᱮ ᱵᱤᱪᱟᱹᱨ ᱛᱚᱯᱟᱜ ᱫᱟᱲᱮᱭᱟᱜ ᱠᱟᱱᱟ, ᱱᱚᱣᱟ ᱞᱚ ᱵᱤᱨ ᱨᱮᱫᱚ ᱵᱚᱱ ᱫᱚᱨᱵᱟᱨᱟ, ᱱᱚᱣᱟ ᱵᱤᱪᱟᱹᱨᱟᱵᱚᱱ, ᱚᱱᱠᱟ ᱱᱩᱭᱮ ᱢᱮᱱᱟ ᱛᱚ᱾ ᱟᱯᱮ ᱡᱚᱠᱷᱚᱱ ᱯᱮ ᱪᱟᱞᱟᱜᱼᱟ ᱚᱸᱰᱮ ᱰᱟᱭᱨᱮᱠᱴ, ᱮᱱᱠᱷᱟᱡ ᱫᱚ ᱚᱸᱰᱮ ᱩᱱᱤ ᱯᱟᱨᱜᱟᱱᱟ ᱠᱚ ᱠᱩᱞᱤᱭᱮᱭᱟ, ᱱᱩᱠᱩᱣᱟᱜ ᱵᱤᱪᱟᱹᱨ ᱫᱚ ᱪᱮᱫ ᱞᱮᱠᱟ ᱦᱩᱭᱩᱜᱼᱟ? ᱱᱩᱠᱩ ᱢᱟ, ᱮᱱᱠᱷᱟᱡ ᱢᱟ ᱢᱮᱱᱟ, ᱱᱩᱠᱩ ᱢᱟᱧ ᱵᱟᱨᱚᱱ ᱟᱠᱟᱫ ᱠᱚᱣᱟ, ᱱᱩᱠᱩᱣᱟᱜ ᱵᱤᱪᱟᱹᱨ ᱫᱚ ᱪᱮᱫᱟᱜ ᱵᱚᱱ ᱵᱤᱪᱟᱹᱨᱟ? ᱟᱯᱮ ᱵᱟᱨᱚᱱ ᱛᱩᱞᱩᱡ ᱛᱮ ᱪᱮᱫ ᱞᱟᱹᱜᱤᱫ ᱵᱤᱪᱟᱹᱨᱮ ᱫᱚᱦᱚ ᱫᱟᱲᱮᱭᱟᱜᱼᱟ? ᱵᱟᱭ ᱫᱚᱦᱚ ᱫᱟᱲᱮᱭᱟᱜᱼᱟ ᱪᱮ? ᱟᱨ ᱛᱟᱦᱚᱞᱮ ᱢᱟ ᱟᱞᱮ ᱢᱟ ᱟᱨ ᱠᱳᱱᱳ ᱩᱯᱟᱹᱭ ᱵᱟᱹᱱᱩᱜ ᱟᱱᱟ᱾ ᱛᱚ ᱥᱟᱶᱛᱟ ᱨᱮᱭᱟᱜ ᱤᱭᱟᱹ ᱫᱚ ᱢᱤᱫᱴᱤᱡ ᱩᱯᱟᱹᱭ, ᱢᱤᱫᱴᱤᱡ ᱩᱯᱟᱹᱭ᱾ ᱟᱞᱮᱭᱟᱜ ᱢᱟ ᱡᱚᱛᱚ ᱟᱫᱷᱟ ᱯᱟᱫᱷᱟ ᱪᱟᱵᱟ ᱟᱠᱟᱱᱟ, ᱛᱟᱦᱚᱞᱮ ᱛᱚ ᱟᱹᱞᱤᱧ ᱦᱤᱥᱟᱹᱵ ᱛᱮ ᱱᱚᱣᱟ ᱟᱯᱮ ᱠᱚ ᱵᱤᱪᱟᱹᱨ ᱧᱚᱜ ᱯᱮ᱾ ᱟᱹᱞᱤᱧ ᱦᱤᱥᱟᱹᱵ ᱛᱮᱫᱚ ᱱᱤᱛᱚᱜ ᱛᱚᱨᱚᱯ ᱯᱟᱨᱜᱟᱱᱟ ᱟᱨ ᱫᱤᱥᱚᱢ ᱯᱟᱨᱜᱟᱱᱟ ᱱᱩᱠᱤᱱ ᱴᱷᱮᱡ ᱪᱮᱫ ᱞᱮᱠᱟᱛᱮ ᱫᱩᱲᱩᱵ ᱠᱟᱛᱮ ᱱᱚᱣᱟ ᱵᱚᱱ ᱥᱚᱞᱦᱮᱭᱟ, ᱚᱱᱟ ᱟᱵᱚ ᱵᱚᱱ ᱠᱩᱨᱩᱢᱩᱴᱩ ᱫᱟᱲᱮᱭᱟᱜᱼᱟ᱾ ᱚᱱᱟ ᱟᱹᱞᱤᱧ ᱛᱩᱞᱩᱡ ᱛᱮ ᱟᱹᱞᱤᱧ ᱩᱱᱠᱩ ᱯᱟᱨᱜᱟᱱᱟ, ᱛᱚᱨᱚᱯ ᱯᱟᱨᱜᱟᱱᱟ ᱟᱨ ᱫᱤᱥᱚᱢ ᱯᱟᱨᱜᱟᱱᱟ ᱱᱩᱠᱩ ᱥᱟᱞᱟᱜ ᱟᱹᱞᱤᱧ ᱯᱷᱳᱱ ᱛᱮ ᱟᱨ ᱠᱚᱱᱯᱷᱟᱨᱮᱱᱥ ᱛᱮ ᱨᱮᱠᱚᱨᱰ ᱠᱟᱛᱮ ᱟᱵᱚ ᱩᱱᱠᱩ ᱥᱟᱞᱟᱜ ᱢᱟᱲᱟᱝ ᱞᱤᱧ ᱜᱟᱞᱢᱟᱨᱟᱣ ᱞᱮᱜᱮ᱾ ᱛᱟᱯᱚᱨᱮ ᱚᱸᱰᱮ ᱫᱩᱲᱩᱵ ᱠᱟᱛᱮᱫ ᱜᱮ ᱱᱟᱦᱟᱜ ᱟᱵᱚ ᱫᱚ ᱞᱚ ᱵᱤᱨ ᱫᱚᱨᱵᱟᱨ ᱵᱚᱱ ᱪᱟᱞᱟᱜᱼᱟ᱾ ᱱᱤᱛᱚᱜ ᱫᱚ ᱟᱯᱮ ᱵᱟᱨᱚᱱ ᱛᱩᱞᱩᱡ ᱛᱮ ᱟᱯᱮᱭᱟᱜ ᱵᱤᱪᱟᱹᱨ ᱱᱟᱦᱟᱜ ᱞᱚ ᱵᱤᱨ ᱫᱚᱨᱵᱟᱨ ᱨᱮᱫᱚ ᱚᱦᱚᱜᱮ ᱦᱩᱭ ᱠᱮᱭᱟ ᱟᱹᱞᱤᱧᱟᱜ ᱦᱤᱥᱟᱹᱵ ᱨᱮ᱾ ᱚᱸᱰᱮ ᱵᱟᱨᱚᱱ ᱟᱹᱛᱩ ᱫᱚ ᱵᱟᱠᱚ ᱵᱤᱪᱟᱹᱨᱟ ᱥᱮ᱾ ᱵᱟᱝᱜᱮ, ᱟᱨ ᱵᱟᱭ ᱦᱩᱭᱩᱜ ᱠᱷᱟᱱ ᱚᱱᱠᱟ ᱜᱮᱞᱮ ᱛᱟᱦᱮᱱᱟ, ᱟᱫᱚ ᱪᱮᱫ ᱮᱢ ᱪᱤᱠᱟᱹᱭᱟ? ᱵᱟᱝᱟ, ᱵᱟᱝ, ᱚᱱᱠᱟ ᱫᱚ ᱵᱟᱝᱟ᱾ ᱚᱱᱟ ᱜᱮᱛᱚᱧ ᱢᱮᱱᱟ, ᱟᱵᱚ ᱥᱟᱶᱛᱟ ᱨᱮ ᱡᱩᱫᱤ ᱚᱱᱠᱟ ᱜᱮᱵᱚᱱ ᱛᱟᱦᱮᱱᱟ, ᱮᱱᱠᱷᱟᱱ ᱱᱚᱣᱟ ᱫᱚ ᱟᱹᱰᱤ ᱠᱷᱟᱨᱟᱯ ᱦᱩᱭᱩᱜ ᱠᱟᱱᱟ ᱪᱮ? ᱟᱫᱚ ᱚᱱᱠᱟ ᱵᱟᱞᱮ ᱛᱟᱦᱮᱱ ᱠᱷᱟᱱ ᱦᱟᱱᱛᱮ ᱦᱚᱸᱛᱚ ᱵᱟᱞᱮ ᱪᱟᱞᱟᱣ ᱫᱟᱲᱮᱭᱟᱜ ᱠᱟᱱᱟ᱾ ᱵᱟᱝᱟ, ᱚᱱᱟᱜᱮ ᱪᱮᱫ ᱞᱮᱠᱟᱨᱮ, ᱥᱟᱹᱨᱤ ᱵᱤᱪᱟᱹᱨ ᱨᱮᱦᱚᱸ ᱵᱟᱞᱮ ᱪᱟᱞᱟᱣ ᱫᱟᱲᱮᱭᱟᱜ ᱠᱟᱱᱟ᱾ ᱪᱮᱫ ᱞᱮᱠᱟᱨᱮ, ᱵᱟᱝ, ᱟᱸᱡᱚᱢ ᱵᱤᱱ, ᱪᱮᱫ ᱞᱮᱠᱟᱨᱮ ᱥᱚᱞᱦᱮ ᱦᱩᱭᱩᱜᱼᱟ? ᱟᱯᱮ ᱪᱮᱫ ᱞᱮᱠᱟᱨᱮ ᱟᱯᱮᱭᱟᱜ ᱱᱮᱭᱟᱭ, ᱟᱯᱮ ᱫᱚᱯᱮ, ᱟᱯᱮ ᱴᱷᱤᱠ ᱜᱮᱭᱟ ᱯᱮ, ᱟᱯᱮᱭᱟᱜ ᱫᱚ ᱱᱤᱛᱚᱜ ᱡᱟᱦᱟᱸ ᱛᱤᱱᱟᱹᱜ ᱞᱤᱧ ᱟᱸᱡᱚᱢ ᱠᱮᱜᱼᱟ, ᱟᱯᱮᱭᱟᱜ ᱠᱟᱜᱚᱡᱽ ᱠᱚᱞᱤᱧ ᱧᱮᱞ ᱠᱮᱜᱼᱟ, ᱢᱤᱫᱴᱤᱡ ᱦᱚᱸ ᱟᱯᱮᱭᱟᱜ ᱫᱚ ᱪᱮᱫ ᱦᱚᱸ ᱚᱱᱠᱟ ᱜᱟᱹᱞᱛᱤ ᱵᱟᱹᱱᱩᱜ ᱟᱱᱟ᱾ ᱟᱨ ᱱᱤᱛᱚᱜ ᱦᱚᱸ ᱟᱯᱮ ᱡᱟᱦᱟᱸ ᱢᱟᱹᱡᱷᱤ ᱱᱟᱭᱠᱮ ᱯᱮ ᱵᱮᱱᱟᱣ ᱟᱠᱟᱫ ᱠᱤᱱᱟ, ᱚᱱᱮ ᱟᱯᱮᱭᱟᱜ ᱦᱚᱠ ᱢᱮᱱᱟᱜᱼᱟ, ᱟᱹᱛᱩ ᱢᱚᱬᱮ ᱦᱚᱲ ᱠᱚᱣᱟᱜ ᱦᱚᱠ ᱢᱮᱱᱟᱜᱼᱟ, ᱟᱯᱮ ᱢᱟᱹᱡᱷᱤ ᱱᱟᱭᱠᱮ ᱯᱮ ᱵᱮᱱᱟᱣ ᱫᱟᱲᱮᱭᱟᱠᱚᱣᱟ᱾ ᱢᱟᱹᱡᱷᱤ ᱯᱮ ᱵᱮᱱᱟᱣᱮᱭᱟ, ᱱᱟᱭᱠᱮ ᱢᱟ ᱱᱟᱦᱟᱜ ᱨᱩᱢ ᱠᱟᱛᱮ ᱡᱟᱦᱟᱸᱭ ᱜᱮ ᱱᱟᱦᱟᱜ ᱱᱟᱭᱠᱮ ᱠᱚ ᱵᱮᱱᱟᱣᱮᱭᱟ᱾ ᱛᱚ ᱱᱚᱣᱟ ᱫᱚ ᱟᱯᱮ ᱚᱱᱟ ᱯᱨᱚᱥᱮᱥ ᱯᱮ ᱠᱟᱹᱢᱤ ᱟᱠᱟᱫ, ᱚᱱᱟ ᱫᱚ ᱟᱯᱮ ᱥᱟᱶᱛᱟ ᱟᱹᱨᱤ ᱦᱤᱥᱟᱹᱵ ᱛᱮ ᱵᱮᱥ ᱜᱮᱯᱮ ᱠᱟᱹᱢᱤ ᱟᱠᱟᱫ᱾ ᱟᱨ ᱱᱚᱣᱟ ᱨᱮ ᱟᱯᱮ ᱪᱮᱫ ᱞᱮᱠᱟᱨᱮ ᱵᱮᱵᱟᱹᱲᱤᱡ ᱯᱮ ᱠᱟᱹᱢᱤ ᱠᱮᱫ ᱛᱮ ᱚᱸᱰᱮ ᱚᱞ ᱟᱠᱟᱫ ᱪᱤᱴᱷᱤ ᱨᱮ ᱟᱯᱮ ᱡᱟᱦᱟᱱᱟᱜ ᱞᱮ ᱧᱮᱞ ᱠᱮᱜᱼᱟ, ᱟᱯᱮ ᱥᱟᱶᱛᱟ ᱨᱮ ᱵᱮᱵᱟᱹᱲᱤᱡ ᱯᱮ ᱠᱟᱹᱢᱤ ᱟᱠᱟᱫ᱾ ᱟᱫᱚ ᱱᱚᱣᱟ ᱢᱟ ᱟᱯᱮᱭᱟᱜ ᱵᱮᱵᱟᱹᱲᱤᱡ ᱠᱟᱹᱢᱤ ᱞᱮᱠᱟᱱᱟᱜ ᱢᱟ ᱵᱟᱹᱞᱤᱧ ᱧᱮᱞᱮᱜᱼᱟ᱾ ᱚᱱᱮ ᱚᱱᱟ ᱛᱮᱜᱮ ᱟᱞᱮ ᱢᱟᱱᱮ ᱥᱚᱢᱟᱡᱽ ᱵᱚᱦᱤᱥᱠᱟᱨ ᱟᱠᱟᱫ ᱞᱮᱭᱟᱭ᱾ ᱵᱟᱝ, ᱵᱟᱝ, ᱱᱚᱣᱟ ᱫᱚ ᱟᱹᱰᱤ ᱢᱟᱨᱟᱝ ᱚᱱᱱᱟᱭ ᱦᱩᱭ ᱟᱠᱟᱱᱟ᱾ ᱡᱩᱫᱤ ᱢᱟᱦᱟᱞ ᱠᱚ ᱱᱚᱣᱟ ᱠᱚ ᱠᱟᱹᱢᱤ ᱟᱠᱟᱫ ᱪᱮ, ᱮᱱᱠᱷᱟᱱ ᱱᱚᱣᱟ ᱫᱚ ᱟᱹᱰᱤ ᱢᱟᱨᱟᱝ ᱵᱟᱹᱲᱤᱡ ᱠᱚ ᱠᱟᱹᱢᱤ ᱟᱠᱟᱫ᱾ ᱱᱚᱝᱠᱟ ᱛᱮᱫᱚ ᱟᱵᱚ ᱥᱟᱶᱛᱟ ᱫᱚ ᱵᱟᱭ ᱥᱩᱥᱟᱹᱨᱚᱜᱼᱟ᱾ ᱟᱵᱚ ᱱᱚᱝᱠᱟ ᱛᱮᱫᱚ ᱟᱵᱚᱣᱟᱜ ᱥᱟᱶᱛᱟ ᱵᱟᱭ ᱥᱩᱥᱟᱹᱨᱚᱜᱼᱟ ᱟᱨ ᱟᱵᱚ ᱥᱟᱶᱛᱟ ᱨᱮ ᱡᱩᱢᱤᱫ ᱵᱟᱭ ᱦᱮᱡ ᱠᱮᱭᱟ᱾ ᱟᱫᱚ ᱚᱱᱟ ᱞᱟᱹᱜᱤᱫ ᱛᱮ ᱟᱹᱞᱤᱧ ᱞᱤᱧ ᱢᱮᱱᱮᱫᱼᱟ, ᱱᱤᱛᱚᱜ ᱥᱚᱢᱚᱭ ᱯᱟᱲᱟᱣ ᱞᱮᱱᱠᱷᱟᱱ ᱞᱚ ᱵᱤᱨ ᱫᱚᱨᱵᱟᱨ ᱫᱷᱟᱹᱨᱤᱡ ᱵᱚᱱ ᱪᱟᱞᱟᱜ ᱜᱮᱭᱟ᱾ ᱟᱫᱚ ᱱᱤᱛᱚᱜ ᱡᱟᱦᱟᱸ ᱡᱟᱦᱟᱸ ᱯᱩᱲᱥᱤ ᱨᱮᱜᱮ ᱱᱟᱦᱟᱜ ᱛᱚᱯᱟᱜ ᱟᱠᱟᱱᱟ ᱛᱟᱯᱮ, ᱛᱚᱨᱚᱯ ᱯᱟᱨᱜᱟᱱᱟ ᱟᱜ ᱱᱚᱢᱵᱚᱨ ᱢᱟ ᱢᱮᱱᱟᱜᱼᱟ, ᱵᱷᱮᱡᱟ ᱟᱠᱟᱫ ᱞᱤᱧᱟ ᱯᱮ᱾ ᱟᱨ ᱛᱚᱨᱚᱯ ᱯᱟᱨᱜᱟᱱᱟ ᱯᱚᱨᱮ ᱟᱹᱞᱤᱧ ᱫᱤᱥᱚᱢ ᱯᱟᱨᱜᱟᱱᱟ ᱥᱟᱞᱟᱜ ᱦᱚᱸ ᱟᱹᱞᱤᱧ ᱞᱤᱧ ᱜᱟᱞᱢᱟᱨᱟᱣᱟ᱾ ᱟᱨ ᱱᱚᱣᱟ ᱜᱟᱞᱢᱟᱨᱟᱣ ᱫᱚ ᱟᱹᱞᱤᱧ ᱥᱩᱢᱩᱝ ᱫᱚ ᱵᱟᱝᱜᱮ, ᱱᱚᱜᱼᱚᱭ ᱟᱵᱚ ᱡᱟᱦᱟᱸ ᱵᱚᱱ ᱜᱟᱞᱢᱟᱨᱟᱣ ᱠᱮᱜᱼᱟ, ᱱᱚᱣᱟ ᱦᱚᱸ ᱱᱟᱜ ᱨᱮᱠᱚᱨᱰᱚᱜ ᱠᱟᱱᱟ᱾ ᱟᱨ ᱱᱚᱣᱟ ᱦᱚᱸ ᱫᱤᱥᱚᱢ ᱦᱚᱲ ᱛᱟᱞᱟᱨᱮ ᱜᱚᱴᱟ ᱠᱚ ᱟᱸᱡᱚᱢᱟ᱾ ᱟᱨ ᱚᱱᱟ ᱞᱟᱦᱟ ᱦᱤᱞᱳᱜ ᱦᱚᱸ ᱡᱟᱦᱟᱸᱭ ᱠᱚᱲᱟ, ᱡᱟᱦᱟᱸᱭ ᱱᱟᱜ ᱜᱟᱞᱢᱟᱨᱟᱣ ᱞᱮᱜᱼᱟ, ᱩᱱᱤᱭᱟᱜ ᱦᱚᱸ ᱞᱤᱧ ᱨᱮᱠᱚᱨᱰ ᱟᱠᱟᱜᱼᱟ᱾ ᱟᱫᱚ ᱱᱚᱜᱼᱚᱭ ᱦᱚᱞᱟᱱᱟᱜ, ᱛᱮᱦᱮᱧᱟᱜ ᱰᱮᱴ ᱜᱮ ᱱᱟᱦᱟᱜ ᱞᱤᱧ ᱛᱟᱺᱜᱤ ᱧᱚᱜ ᱞᱮᱜᱼᱟ᱾ ᱟᱨ ᱱᱚᱣᱟ ᱠᱟᱛᱮ ᱫᱤᱥᱚᱢ ᱦᱚᱲ ᱟᱵᱚ ᱠᱟᱹᱡ ᱠᱟᱹᱡ ᱛᱮᱵᱚᱱ ᱵᱟᱲᱟᱭ ᱦᱚᱪᱚ ᱟᱠᱚᱣᱟ᱾ ᱮᱱᱠᱷᱟᱡ ᱫᱚ ᱱᱩᱠᱩ ᱟᱪᱪᱷᱟ, ᱦᱮᱸ᱾ ᱜᱚᱢᱠᱮ, ᱟᱹᱞᱤᱧ ᱢᱤᱫᱴᱟᱝ ᱠᱟᱛᱷᱟ ᱞᱤᱧ ᱢᱮᱛᱟ ᱵᱤᱱᱟ᱾ ᱦᱮᱸ᱾ ᱟᱹᱵᱤᱱ ᱵᱟᱹᱭᱡᱩ ᱥᱟᱞᱟᱜ ᱯᱷᱳᱱ ᱠᱟᱛᱮ ᱯᱚᱨᱟᱢᱚᱨᱥᱚ ᱵᱤᱱ, ᱟᱢ ᱪᱮᱫ ᱞᱮᱠᱟᱨᱮ ᱪᱟᱹᱠᱨᱤ ᱦᱚᱲ ᱫᱚᱢ, ᱢᱟᱱᱮ, ᱚᱱᱟᱞᱤᱧ, ᱵᱟᱹᱭᱡᱩ ᱛᱟᱹᱠᱤᱱᱟᱜ ᱱᱚᱢᱵᱚᱨ ᱦᱚᱸ ᱢᱮᱱᱟᱜ ᱜᱮᱭᱟ, ᱟᱨ ᱛᱚᱨᱚᱯ ᱯᱟᱨᱜᱟᱱᱟ ᱦᱟᱜ ᱦᱚᱸ ᱯᱟᱞᱮ ᱢᱮᱱᱟᱜ ᱜᱮᱭᱟ, ᱵᱷᱮᱡᱟ ᱟᱠᱟᱫ ᱞᱤᱧᱟ ᱯᱮ᱾ ᱛᱚ ᱩᱱᱠᱩ ᱥᱟᱞᱟᱜ ᱵᱟᱹᱞᱤᱧ ᱵᱷᱮᱡᱟ ᱟᱠᱟᱫᱼᱟ, ᱩᱱᱤ ᱫᱚ ᱵᱟᱭᱴᱷᱚᱠ ᱨᱮ ᱵᱟᱭ ᱛᱟᱦᱮᱸ ᱠᱟᱱᱟ ᱛᱚ, ᱯᱨᱮᱡᱮᱱᱴ ᱨᱮ᱾ ᱟᱪᱪᱷᱟ, ᱵᱟᱝ, ᱟᱹᱞᱤᱧ ᱩᱱᱤᱭᱟᱜ ᱦᱚᱸ ᱵᱷᱮᱡᱟ ᱟᱹᱞᱤᱧ ᱯᱮ᱾ ᱟᱨ ᱟᱹᱞᱤᱧ ᱱᱟᱦᱟᱜ ᱱᱤᱭᱟᱹ ᱵᱷᱤᱛᱤᱨ ᱛᱮ ᱟᱹᱞᱤᱧ ᱤᱭᱟᱹ ᱱᱟᱜ, ᱟᱫᱟ ᱨᱤᱱᱤᱡ ᱜᱮ ᱠᱚᱭ ᱵᱤᱱ ᱥᱮ ᱱᱟᱜ, ᱩᱱᱤ ᱜᱮ ᱧᱟᱢ ᱟᱵᱤᱱᱟ᱾ ᱚᱠᱚᱭ ᱩᱱᱤ? ᱰᱟᱹᱭᱪᱟᱹ ᱢᱩᱨᱢᱩ ᱜᱮ ᱱᱟᱜ, ᱩᱱᱤ ᱴᱷᱮᱱ ᱜᱮ ᱧᱟᱢᱚᱜᱼᱟ᱾ ᱦᱟᱲᱫᱟ ᱨᱤᱱᱤᱡ, ᱩᱱᱤ ᱦᱟᱲᱫᱟ ᱨᱤᱱᱤᱡ? ᱦᱳᱭ, ᱦᱳᱭ᱾ ᱟᱪᱪᱷᱟ, ᱴᱷᱤᱠ ᱜᱮᱭᱟ, ᱦᱟᱲᱫᱟ ᱨᱤᱱᱤᱡ ᱯᱩᱲᱥᱤ ᱢᱟᱹᱡᱷᱤ ᱛᱚ? ᱦᱳᱭ, ᱦᱳᱭ᱾ ᱦᱮᱸ, ᱦᱮᱸ᱾ ᱡᱟᱦᱟᱸᱭ, ᱟᱪᱪᱷᱟ, ᱴᱷᱤᱠ ᱜᱮᱭᱟ᱾ ᱛᱚ, ᱚᱱᱠᱟ ᱫᱚ ᱫᱷᱟᱯ ᱫᱷᱟᱯ ᱛᱮ ᱟᱹᱞᱤᱧ ᱞᱤᱧ ᱱᱟᱦᱟᱜ ᱩᱱᱠᱩ ᱥᱟᱞᱟᱜ ᱞᱤᱧ ᱜᱟᱞᱢᱟᱨᱟᱣᱟ᱾ ᱟᱨ ᱟᱵᱚ ᱫᱚ ᱱᱤᱛᱚᱜ ᱫᱚ ᱢᱤᱫᱴᱟᱝ, ᱱᱤᱛᱚᱜ ᱡᱩᱫᱤ ᱟᱯᱮ ᱱᱟᱦᱟᱜ ᱱᱚᱰᱮ ᱢᱟ ᱫᱤᱥᱚᱢ ᱯᱟᱨᱜᱟᱱᱟ ᱦᱟᱸᱜ ᱟᱯᱮ ᱢᱟᱭ ᱵᱟᱨᱚᱱ ᱟᱠᱟᱫ ᱯᱮᱭᱟ᱾ ᱟᱫᱚ ᱱᱤᱛᱚᱜ ᱫᱚ ᱯᱩᱲᱥᱤ ᱨᱮᱫᱚ, ᱢᱟᱱᱮ, ᱛᱚᱨᱚᱯ ᱨᱮᱫᱚ ᱵᱟᱝ ᱪᱟᱞᱟᱣ ᱠᱟᱛᱮᱫ, ᱱᱤᱛᱚᱜ ᱫᱚ ᱟᱵᱚ ᱢᱤᱫᱴᱤᱡ ᱵᱚᱱ ᱚᱞ ᱫᱟᱲᱮᱭᱟᱜᱼᱟ ᱱᱩᱭ ᱫᱤᱥᱚᱢ ᱯᱟᱨᱜᱟᱱᱟ ᱴᱷᱮᱡ, ᱟᱞᱮ, ᱢᱟᱱᱮ ᱱᱟᱦᱟᱜ ᱪᱮᱫᱟᱜ ᱮᱢ ᱵᱟᱨᱚᱱ ᱟᱠᱟᱫ ᱞᱮᱭᱟ, ᱟᱨ ᱟᱞᱮ ᱱᱚᱣᱟ ᱨᱮᱱᱟᱝ ᱟᱞᱮ ᱵᱤᱪᱟᱹᱨ ᱞᱟᱹᱜᱤᱫ ᱛᱮ ᱯᱟᱨᱜᱟᱱᱟ, ᱢᱟᱱᱮ ᱫᱤᱥᱚᱢ ᱯᱟᱨᱜᱟᱱᱟ ᱛᱩᱞᱩᱡ ᱛᱮ ᱟᱞᱮ ᱫᱩᱯᱲᱩᱵ ᱞᱮ ᱠᱷᱚᱡᱚᱜ ᱠᱟᱱᱟ ᱟᱨ ᱵᱤᱪᱟᱹᱨ ᱞᱮ ᱠᱷᱚᱡᱚᱜ ᱠᱟᱱᱟ᱾ ᱱᱚᱝᱠᱟ ᱠᱟᱛᱮ ᱢᱤᱫᱴᱤᱡ ᱟᱵᱚ ᱪᱤᱴᱷᱤ ᱮᱢ ᱠᱟᱛᱮ ᱵᱚᱱ ᱮᱢ ᱫᱟᱲᱮᱭᱟᱭᱟ᱾ ᱟᱨ ᱡᱩᱫᱤ ᱚᱱᱟ ᱛᱮᱦᱚᱸ ᱵᱟᱭ ᱨᱮᱵᱮᱱᱟ, ᱮᱱᱠᱷᱟᱡ ᱫᱚ ᱚᱱᱟ ᱦᱚᱸᱛᱚ ᱟᱡ ᱵᱟᱭ ᱨᱮᱵᱮᱱ ᱠᱷᱟᱡ ᱚᱠᱟ ᱟᱵᱚᱱ ᱟᱫᱚ? ᱛᱟᱭᱚᱢ ᱫᱚ ᱮᱴᱟᱜ ᱫᱤᱥᱚᱢ ᱨᱮᱱ ᱯᱟᱨᱜᱟᱱᱟ ᱥᱟᱞᱟᱜ ᱜᱮᱵᱚᱱ ᱱᱚᱣᱟ ᱵᱚᱱ ᱜᱟᱞᱚᱪᱟ᱾ ᱡᱩᱫᱤ ᱫᱷᱟᱲ ᱫᱤᱥᱚᱢ ᱨᱮᱱ ᱱᱚᱣᱟ ᱫᱚ ᱡᱩᱫᱤ ᱟᱵᱚ ᱱᱤᱛᱚᱜ ᱵᱤᱪᱟᱹᱨ ᱵᱟᱭ ᱫᱚᱦᱚᱭᱟ, ᱵᱤᱱᱟᱹ ᱵᱤᱪᱟᱹᱨ ᱛᱮ ᱡᱚᱠᱷᱚᱱ ᱵᱟᱨᱚᱱ ᱟᱠᱟᱫ ᱵᱚᱱᱟ, ᱮᱱᱠᱷᱟᱡ ᱫᱚ ᱵᱤᱪᱟᱹᱨ ᱫᱚᱦᱚ ᱞᱟᱹᱜᱤᱫ ᱟᱵᱚ ᱵᱚᱱ ᱢᱮᱛᱟᱭᱟ, "ᱵᱤᱪᱟᱹᱨ ᱫᱚᱦᱚᱭ ᱢᱮ᱾ ᱟᱞᱮ ᱵᱟᱨᱚᱱ ᱟᱠᱟᱫ ᱞᱮᱭᱟᱢ ᱚᱱᱟ ᱥᱟᱹᱦᱤᱭᱟ ᱪᱮ ᱟᱞᱮ ᱫᱚ ᱟᱞᱮ ᱵᱤᱱᱟᱹ ᱜᱟᱹᱞᱛᱤ ᱛᱮ ᱟᱞᱮᱢ ᱵᱟᱨᱚᱱ ᱟᱠᱟᱫ ᱞᱮᱭᱟ?" ᱚᱱᱟ ᱵᱤᱪᱟᱹᱨ ᱵᱚᱱ ᱫᱚᱦᱚᱭᱟ᱾ ᱟᱞᱮ ᱢᱟ ᱜᱟᱹᱞᱛᱤ ᱱᱟᱦᱟᱜ ᱮ ᱥᱟᱵ ᱟᱠᱟᱫ ᱜᱮᱭᱟ, ᱛᱚᱵᱮ ᱮᱱᱟᱝ ᱮ ᱵᱟᱨᱚᱱ ᱟᱠᱟᱫ ᱞᱮᱭᱟ ᱟᱞᱮᱭᱟᱜ ᱢᱮᱱ ᱢᱟ᱾ ᱛᱚ ᱚᱱᱟ ᱫᱚ ᱦᱟᱸᱜ ᱪᱮᱫ ᱜᱟᱹᱞᱛᱤ ᱥᱟᱵ ᱟᱠᱟᱫ ᱟᱭ? ᱚᱱᱟ ᱟᱹᱵᱤᱱ ᱡᱟᱦᱟᱸ ᱞᱮᱠᱟ ᱯᱮ ᱢᱮᱱ ᱠᱮᱭᱟ, ᱱᱚᱣᱟ ᱦᱤᱥᱟᱹᱵ ᱛᱮᱢᱟ ᱚᱱᱠᱟᱱ ᱜᱟᱹᱞᱛᱤ ᱢᱟ ᱵᱟᱭ ᱦᱩᱭ ᱠᱟᱱᱟ ᱡᱟᱦᱟᱸᱛᱮ ᱟᱯᱮ ᱵᱟᱨᱚᱱ ᱯᱮᱭᱟᱭ᱾ ᱚᱱᱠᱟᱱ ᱜᱟᱹᱞᱛᱤ ᱫᱚ ᱵᱟᱭ ᱦᱩᱭ ᱟᱠᱟᱱᱟ᱾ ᱡᱟᱦᱟᱸ ᱡᱩᱫᱤ ᱜᱟᱹᱞᱛᱤ ᱟᱠᱟᱱ ᱨᱮᱦᱚᱸ, ᱚᱱᱠᱟᱱ ᱜᱟᱹᱞᱛᱤ ᱫᱚ ᱵᱟᱭ ᱦᱩᱭ ᱟᱠᱟᱱᱟ ᱡᱟᱦᱟᱸᱛᱮ ᱟᱯᱮ ᱥᱟᱶᱛᱟ ᱠᱷᱚᱡ ᱮ ᱵᱟᱨᱚᱱ ᱫᱟᱲᱮᱭᱟᱯᱮᱭᱟ᱾ ᱩᱱ ᱢᱟᱨᱟᱝ ᱫᱚ ᱠᱟᱹᱭ ᱫᱚ ᱵᱟᱯᱮ ᱠᱟᱹᱢᱤ ᱟᱠᱟᱫᱼᱟ, ᱟᱹᱞᱤᱧᱟᱜ ᱦᱤᱥᱟᱹᱵ ᱛᱮᱦᱚᱸ᱾ ᱟᱨ ᱡᱩᱫᱤ ᱱᱚᱣᱟ ᱜᱮ ᱥᱟᱹᱨᱤ ᱟᱠᱟᱱ ᱠᱷᱟᱱ, ᱫᱤᱥᱚᱢ ᱦᱚᱲ ᱦᱚᱸᱠᱚ ᱱᱚᱣᱟ ᱠᱚ ᱵᱤᱪᱟᱹᱨ ᱫᱟᱲᱮᱭᱟᱜ ᱜᱮᱭᱟ᱾ ᱤᱠᱷᱟᱹᱱ ᱵᱤᱪᱟᱹᱨ ᱟᱡᱟᱜ ᱟᱠᱷᱲᱟ ᱨᱮ ᱢᱤᱫ ᱫᱷᱟᱣ ᱵᱚᱱ ᱵᱤᱪᱟᱹᱨ ᱵᱚᱱ ᱫᱩᱲᱩᱵ ᱞᱟᱹᱜᱤᱫ ᱵᱚᱱ ᱮᱯᱞᱤᱠᱮᱥᱚᱱ ᱵᱚᱱ ᱮᱢ ᱫᱟᱲᱮᱭᱟᱜᱼᱟ, ᱟᱨᱫᱟᱥ ᱵᱚᱱ ᱮᱢ ᱫᱟᱲᱮᱭᱟᱜᱼᱟ ᱡᱮ ᱟᱢ ᱛᱩᱞᱩᱡ ᱛᱮ ᱱᱚᱣᱟ ᱟᱞᱮ ᱵᱤᱪᱟᱹᱨ ᱟᱞᱮ ᱢᱮ᱾ ᱟᱞᱮ ᱢᱟ ᱱᱚᱜᱼᱚᱭ ᱪᱮᱫᱟᱜ ᱱᱚᱣᱟ ᱵᱟᱨᱚᱱ ᱟᱠᱟᱫ ᱞᱮᱭᱟᱢ, ᱥᱟᱶᱛᱟ ᱛᱟᱞᱟ ᱨᱮᱫᱚ ᱱᱤᱛᱚᱜ ᱵᱤᱦᱟ ᱵᱟᱯᱞᱟ ᱦᱚᱸ ᱵᱟᱭ ᱦᱩᱭᱩᱜᱼᱟ᱾ ᱟᱯᱮ ᱟᱹᱛᱩ ᱛᱩᱞᱩᱡ ᱛᱮᱫᱚ ᱱᱟᱦᱟᱜ ᱱᱤᱛᱚᱜ ᱥᱟᱶᱛᱟ ᱨᱮᱱ ᱮᱴᱟᱜ ᱦᱚᱲ ᱥᱟᱞᱟᱜ ᱫᱚ ᱵᱤᱦᱟ ᱵᱟᱯᱞᱟ ᱦᱚᱸ ᱵᱟᱝ ᱦᱩᱭᱩᱜᱼᱟ, ᱵᱷᱟᱸᱰᱟᱱ ᱵᱟᱭ ᱦᱩᱭᱩᱜᱼᱟ, ᱦᱟᱱᱟ ᱱᱟᱣᱟ ᱵᱟᱝ ᱦᱩᱭᱩᱜᱼᱟ, ᱟᱹᱰᱤᱜᱟᱱ ᱯᱮᱲᱟ ᱯᱩᱨᱵᱷᱩ ᱴᱷᱮᱱ ᱵᱟᱝ ᱜᱟᱱᱚᱜᱼᱟ᱾ ᱱᱚᱣᱟ ᱫᱚ ᱟᱹᱰᱤ ᱢᱟᱨᱟᱝ ᱮᱠᱥᱚᱱ ᱠᱟᱱᱟ ᱪᱮ, ᱟᱹᱰᱤ ᱢᱟᱨᱟᱝ ᱱᱟᱦᱟᱜ ᱮᱢ ᱟᱠᱟᱣᱟᱫ ᱯᱮᱭᱟᱭ᱾ ᱟᱫᱚ ᱟᱞᱮ ᱡᱮᱢᱚᱱ ᱫᱩᱢᱠᱟᱹ, ᱜᱚᱢᱠᱮ ᱟᱸᱡᱚᱢ ᱵᱤᱱ, ᱫᱩᱢᱠᱟᱹ ᱢᱟᱹᱡᱷᱤ ᱩᱱ ᱢᱟᱨᱟᱝ ᱢᱟᱱᱮ ᱥᱚᱢᱟᱡᱽ ᱵᱚᱦᱤᱥᱠᱟᱨ ᱟᱠᱟᱫ ᱞᱮᱭᱟ᱾ ᱥᱟᱶᱛᱟ ᱫᱩᱞᱟᱹᱲᱤᱭᱟᱹ ᱠᱟᱱᱟᱭ᱾ ᱛᱮᱦᱮᱧ ᱡᱩᱫᱤ ᱟᱞᱮ ᱟᱹᱛᱩ ᱨᱤᱱᱤᱡ ᱠᱚᱲᱟ ᱜᱤᱫᱽᱨᱟᱹ ᱚᱸᱰᱮ ᱠᱷᱚᱱ ᱵᱟᱹᱦᱩᱭ ᱟᱹᱜᱩᱭᱟ, ᱟᱞᱮ ᱢᱟ ᱠᱟᱛᱷᱟ ᱵᱟᱞᱮ ᱵᱷᱤᱲᱟᱹᱣᱟ᱾ ᱠᱟᱛᱷᱟ ᱵᱟᱞᱮ ᱵᱷᱤᱲᱟᱹᱣᱟ, ᱯᱟᱸᱡᱟ ᱴᱷᱮᱠᱟᱣ ᱵᱟᱭ ᱦᱩᱭᱩᱜᱼᱟ, ᱛᱟᱦᱚᱞᱮ ᱥᱟᱶᱛᱟ ᱟᱹᱨᱤᱪᱟᱹᱞᱤ ᱫᱚ ᱟᱨ ᱪᱮᱫ ᱛᱟᱦᱮᱱᱟ? ᱦᱳᱭ, ᱵᱟᱝ, ᱚᱱᱟ ᱠᱚᱜᱮ, ᱚᱱᱟ ᱠᱚ ᱞᱟᱹᱜᱤᱫ ᱜᱮ ᱟᱹᱞᱤᱧ ᱩᱱᱠᱩ ᱥᱟᱞᱟᱜ ᱠᱟᱹᱡ ᱫᱷᱟᱯ ᱫᱷᱟᱯ ᱛᱮ ᱜᱟᱞᱢᱟᱨᱟᱣ ᱦᱚᱪᱚ ᱟᱹᱞᱤᱧ ᱯᱮ᱾ ᱛᱟᱯᱚᱨᱮ ᱵᱚᱱ ᱠᱚᱨᱟᱣ ᱜᱮᱭᱟ᱾ ᱟᱹᱞᱤᱧ ᱟᱯᱮ ᱥᱟᱶ ᱨᱮ ᱢᱮᱱᱟᱜ ᱞᱤᱧᱟ, ᱴᱷᱤᱠᱟ? ᱟᱹᱞᱤᱧ ᱦᱚᱭᱛᱳ ᱟᱯᱮ ᱴᱷᱮᱡ ᱵᱟᱹᱞᱤᱧ ᱦᱮᱡ ᱠᱟᱱ ᱨᱮᱦᱚᱸ, ᱱᱩᱠᱩ ᱠᱚ ᱥᱟᱞᱟᱜ ᱜᱟᱞᱢᱟᱨᱟᱣ, ᱟᱨᱦᱚᱸ ᱢᱮᱱᱟᱜ ᱠᱚᱜᱮᱭᱟ ᱛᱟᱵᱚ, ᱟᱨᱦᱚᱸ ᱯᱩᱲᱥᱤ ᱢᱟᱹᱡᱷᱤ ᱠᱚ ᱢᱮᱱᱟᱜ ᱠᱚᱜᱮᱭᱟ, ᱪᱮ ᱟᱵᱚ ᱟᱨᱦᱚᱸ ᱫᱤᱥᱚᱢ ᱯᱟᱨᱜᱟᱱᱟ ᱠᱚ ᱢᱮᱱᱟᱜ ᱠᱚᱜᱮᱭᱟ, ᱡᱟᱦᱟᱸᱭ ᱟᱹᱞᱤᱧ ᱦᱚᱸᱞᱤᱧ ᱩᱱᱠᱩ ᱞᱤᱧ ᱵᱟᱰᱟᱭ ᱟᱠᱟᱫ ᱠᱚᱣᱟ, ᱩᱨᱩᱢ ᱟᱠᱟᱫ ᱠᱚᱣᱟᱞᱤᱧ, ᱟᱨ ᱢᱳᱵᱟᱭᱤᱞ ᱱᱚᱢᱵᱚᱨ ᱠᱚ ᱢᱮᱱᱟᱜᱼᱟ᱾ ᱩᱱᱠᱩ ᱥᱟᱞᱟᱜ ᱦᱚᱸ ᱜᱟᱞᱢᱟᱨᱟᱣ ᱠᱟᱛᱮᱫ ᱟᱵᱚ ᱡᱟᱦᱟᱸ ᱞᱮᱠᱟᱛᱮ ᱱᱚᱣᱟ ᱵᱚᱱ ᱥᱚᱞᱦᱮᱭᱟ᱾ ᱟᱨ ᱟᱯᱮ ᱠᱚᱢ ᱥᱮ ᱠᱚᱢ ᱚᱱᱟ ᱵᱟᱨᱚᱱ ᱫᱚ, ᱥᱟᱶᱛᱟ ᱵᱟᱨᱚᱱ ᱫᱚ, ᱱᱚᱣᱟ ᱫᱚ ᱚᱪᱚᱜ ᱞᱟᱹᱜᱤᱫ ᱵᱚᱱ ᱨᱤᱠᱟᱹᱭᱟ᱾ ᱟᱨ ᱚᱪᱚᱜᱚᱜ ᱜᱮᱭᱟ᱾ ᱟᱹᱞᱤᱧ ᱡᱟᱦᱟᱸ ᱞᱮᱠᱟ ᱵᱤᱥᱣᱟᱥ ᱞᱤᱧ ᱵᱩᱡᱷᱟᱹᱣᱮᱫᱼᱟ, ᱡᱟᱦᱟᱸ ᱞᱮᱠᱟ ᱱᱟᱦᱟᱜ ᱩᱱᱠᱩ ᱠᱚᱲᱟ ᱠᱚ ᱥᱟᱞᱟᱜ ᱞᱤᱧ ᱜᱟᱞᱢᱟᱨᱟᱣ, ᱢᱟᱱᱮ ᱵᱟᱰᱟᱭ ᱟᱠᱟᱫ ᱠᱚᱣᱟᱞᱤᱧ ᱱᱟᱦᱟᱜ ᱩᱱᱠᱩ ᱡᱟᱦᱟᱸ ᱟᱵᱚᱨᱮᱱ ᱜᱚᱢᱠᱮ ᱠᱚ, ᱱᱚᱣᱟ ᱫᱚ ᱟᱯᱮᱭᱟᱜ ᱫᱚ ᱱᱟᱦᱟᱜ ᱵᱟᱨᱚᱱ ᱫᱚ, ᱟᱨ ᱟᱯᱮ ᱦᱚᱸᱛᱚ ᱵᱟᱨᱚᱱ ᱢᱟ ᱵᱟᱯᱮ ᱠᱷᱚᱡᱚᱜ ᱠᱟᱱᱟ, ᱛᱚ ᱟᱯᱮ ᱦᱚᱸᱛᱚ ᱥᱟᱶᱛᱟ ᱛᱩᱞᱩᱡ ᱜᱮ ᱛᱟᱦᱮᱸ ᱯᱮ ᱠᱷᱚᱡᱚᱜ ᱠᱟᱱ ᱜᱮᱭᱟ᱾ ᱡᱩᱫᱤ ᱚᱱᱠᱟᱭ ᱵᱟᱨᱚᱱ ᱩᱛᱟᱹᱨ ᱞᱮᱭᱟ, ᱱᱤᱛᱚᱜ ᱢᱟ ᱡᱤᱥᱩ ᱢᱟᱹᱥᱤ ᱥᱮᱫ ᱦᱚᱸ ᱪᱟᱞᱟᱣ ᱜᱟᱱᱚᱜ ᱠᱟᱱ ᱜᱮᱫᱚ᱾ ᱵᱟᱝᱟ, ᱚᱱᱟ ᱠᱚᱫᱚ ᱟᱞᱚᱯᱮ ᱤᱭᱟᱹᱭᱟ ᱟᱨ ᱚᱱᱟ ᱟᱞᱚᱯᱮ ᱩᱭᱦᱟᱹᱨᱟ, ᱦᱮᱸ ᱥᱮ? ᱟᱞᱮ ᱫᱚ ᱵᱟᱞᱮ ᱨᱟᱹᱥᱠᱟᱹᱜ ᱠᱟᱱ ᱫᱚ᱾ ᱦᱳᱭ, ᱵᱟᱝ, ᱚᱱᱟ ᱠᱚᱫᱚ ᱟᱞᱚᱯᱮ ᱩᱭᱦᱟᱹᱨᱟ, ᱚᱱᱟ ᱠᱚᱫᱚ ᱵᱟᱭ ᱦᱩᱭᱩᱜᱼᱟ᱾ ᱟᱨ ᱟᱹᱞᱤᱧ ᱟᱯᱮ ᱥᱟᱶ ᱨᱮ ᱢᱮᱱᱟᱜ ᱞᱤᱧᱟ, ᱴᱷᱤᱠᱟ? ᱦᱳᱭ᱾ ᱟᱹᱞᱤᱧ ᱟᱯᱮ ᱥᱟᱶ ᱨᱮ ᱢᱮᱱᱟᱜ ᱞᱤᱧᱟ, ᱟᱨ ᱱᱚᱣᱟ ᱵᱚᱱ ᱡᱟᱦᱟᱸ ᱞᱮᱠᱟ ᱛᱮᱵᱚᱱ ᱥᱚᱞᱦᱮ ᱜᱮᱭᱟ, ᱴᱷᱤᱠᱟ? ᱡᱟᱦᱟᱸ ᱞᱮᱠᱟ ᱛᱮᱵᱚᱱ ᱥᱚᱞᱦᱮ ᱜᱮᱭᱟ᱾ ᱟᱨ ᱟᱹᱞᱤᱧ ᱱᱟᱦᱟᱜ ᱱᱚᱣᱟ ᱨᱮᱠᱚᱨᱰᱟᱜ ᱠᱚ ᱡᱟᱦᱟᱸ ᱜᱮ ᱱᱟᱦᱟᱜ ᱥᱟᱶᱛᱟ ᱦᱚᱲ ᱴᱷᱮᱱ ᱞᱤᱧ ᱥᱚᱫᱚᱨᱟ, ᱟᱨ ᱚᱱᱠᱟ ᱜᱮ ᱱᱟᱦᱟᱜ ᱠᱟᱹᱡ ᱠᱟᱹᱡ ᱛᱮ ᱩᱱᱠᱩ ᱜᱟᱞᱢᱟᱨᱟᱣ ᱤᱫᱤ ᱠᱚᱣᱟᱞᱤᱧ, ᱡᱟᱦᱟᱸ ᱞᱤᱧ ᱜᱟᱞᱢᱟᱨᱟᱣ ᱠᱚᱣᱟ, ᱚᱱᱟ ᱫᱚ ᱡᱚᱛᱚ ᱜᱮ ᱱᱟᱦᱟᱜ ᱩᱠᱩ ᱩᱠᱩ ᱫᱚ ᱵᱟᱝ ᱜᱮ, ᱡᱚᱛᱚ ᱦᱚᱲ ᱴᱷᱮᱱ ᱜᱮ ᱥᱚᱫᱚᱨᱚᱜᱼᱟ᱾ ᱟᱨ ᱥᱚᱫᱚᱨ ᱛᱩᱞᱩᱡ ᱛᱮᱜᱮ ᱟᱵᱚ ᱜᱟᱯᱟᱞᱢᱟᱨᱟᱣ ᱵᱚᱱ ᱫᱚᱦᱚᱭ ᱜᱮᱭᱟ᱾ ᱟᱨ ᱫᱚᱦᱚᱭ ᱜᱮᱭᱟ ᱱᱟᱦᱟᱜ ᱠᱚ ᱯᱟᱞᱮ ᱞᱤᱧ ᱵᱩᱡᱷᱟᱹᱣᱮᱫᱼᱟ᱾ ᱟᱨ ᱱᱚᱣᱟ ᱞᱟᱹᱜᱤᱫ ᱛᱮᱫᱚ ᱟᱯᱮ ᱥᱮᱫ ᱠᱷᱚᱱᱟᱜ ᱢᱤᱫᱴᱟᱝ ᱪᱤᱴᱷᱤ ᱮᱢᱟᱭ, ᱪᱤᱴᱷᱤ ᱱᱟᱦᱟᱜ ᱢᱤᱫᱴᱤᱡ ᱮᱢ ᱯᱮ᱾ ᱟᱯᱮ ᱢᱟ ᱱᱟᱦᱟᱜ ᱨᱤᱥᱤᱵᱷ ᱵᱟᱯᱮ ᱨᱤᱥᱤᱵᱷ ᱟᱠᱟᱫᱼᱟ, ᱛᱚᱵᱮ ᱨᱮᱦᱚᱸ ᱯᱮ ᱵᱟᱰᱟᱭ ᱠᱮᱜᱼᱟ ᱞᱮ ᱟᱞᱮ ᱡᱮ ᱱᱚᱜᱼᱚᱭ ᱵᱷᱟᱸᱰᱟᱱ ᱦᱚᱛᱮ ᱡᱟᱦᱟᱸ ᱠᱚᱛᱮ ᱜᱮ, ᱡᱮ ᱟᱞᱮ ᱫᱚ ᱱᱟᱦᱟᱜ ᱞᱮ ᱵᱟᱨᱚᱱ ᱟᱠᱟᱱᱟ᱾ ᱛᱚ ᱱᱚᱣᱟ ᱨᱮᱱᱟᱝ ᱪᱮᱫ ᱞᱟᱹᱜᱤᱫ ᱞᱮ ᱵᱟᱨᱚᱱ ᱟᱠᱟᱱᱟ, ᱪᱮᱫᱟᱜ ᱵᱤᱪᱟᱹᱨ ᱢᱟ ᱵᱟᱭ ᱦᱩᱭ ᱟᱠᱟᱱᱟ, ᱮᱱᱠᱷᱟᱡ ᱫᱚ ᱱᱚᱣᱟ ᱨᱮᱱᱟᱝ ᱟᱞᱮ ᱵᱤᱪᱟᱹᱨ ᱞᱮ ᱠᱷᱚᱡᱚᱜ ᱠᱟᱱᱟ ᱫᱤᱥᱚᱢ ᱯᱟᱨᱜᱟᱱᱟ ᱛᱩᱞᱩᱡ ᱛᱮ᱾ ᱛᱚ ᱱᱚᱜᱼᱚ ᱱᱚᱣᱟ ᱢᱤᱫᱴᱤᱡ ᱮᱯᱞᱤᱠᱮᱥᱚᱱ ᱱᱟᱦᱟᱜ ᱵᱚᱱ ᱮᱢᱟ᱾ ᱮᱱᱠᱷᱟᱡ ᱫᱚ ᱮᱢ ᱞᱮᱠᱷᱟᱡ ᱫᱚ ᱚᱸᱰᱮ ᱫᱩᱲᱩᱵ ᱦᱩᱭ ᱞᱮᱱ ᱠᱷᱟᱡ ᱫᱚ ᱡᱟᱦᱟᱸ ᱜᱮ ᱵᱤᱪᱟᱹᱨ ᱦᱩᱭᱩᱜᱼᱟ, ᱚᱸᱰᱮ ᱵᱟᱭ ᱯᱷᱚᱭᱥᱟᱞᱟᱜ ᱠᱷᱟᱡ ᱫᱚ ᱞᱚ ᱵᱤᱨ ᱫᱚᱨᱵᱟᱨ ᱵᱚᱱ ᱪᱟᱞᱟᱜᱼᱟ᱾ ᱴᱷᱤᱠᱟ? ᱟᱞᱮ ᱫᱚ ᱵᱟᱞᱮ ᱟᱥᱟᱜ ᱠᱟᱱᱟ ᱟᱞᱮᱭᱟᱜ ᱪᱤᱴᱷᱤ ᱥᱟᱵᱟᱭ᱾ ᱟᱞᱮ ᱢᱟ ᱟᱞᱮᱭᱟᱜ ᱵᱟᱝᱟ, ᱟᱸᱡᱚᱢ ᱵᱤᱱ, ᱟᱸᱡᱚᱢ ᱵᱤᱱ, ᱟᱸᱡᱚᱢ ᱵᱤᱱ᱾ ᱪᱤᱴᱷᱤ ᱟᱡ ᱵᱤᱱᱟᱹ, ᱵᱟᱝ᱾ ᱢᱤᱫᱴᱟᱝ ᱯᱚᱭᱮᱱᱴ᱾ ᱵᱤᱱᱟᱹ ᱥᱴᱟᱢᱯ ᱵᱟᱞᱟ ᱪᱤᱴᱷᱤ ᱫᱚ ᱵᱟᱠᱚ ᱥᱟᱵᱟ᱾ ᱵᱤᱱᱟᱹ ᱥᱴᱟᱢᱯ ᱵᱟᱞᱟ ᱪᱤᱴᱷᱤ ᱵᱟᱠᱚ ᱥᱟᱵᱟ? ᱦᱤᱞ ᱯᱩᱞᱤᱥ, ᱦᱳᱭ᱾ ᱟᱞᱮ ᱚᱱᱮ ᱪᱤᱴᱷᱤ ᱞᱮ ᱮᱢ ᱟᱠᱟᱫ ᱠᱚᱣᱟ ᱵᱟᱨᱭᱟ ᱵᱟᱨᱭᱟ ᱨᱮ ᱢᱤᱫᱴᱮᱱ ᱦᱚᱸ ᱢᱟᱱᱮ ᱵᱟᱝ ᱫᱚᱠᱚ ᱦᱮᱡᱼᱟ ᱟᱨ ᱵᱟᱝ ᱫᱚ ᱫᱚᱨᱵᱟᱨ ᱦᱩᱭᱩᱜᱼᱟ᱾ ᱟᱸᱡᱚᱢ ᱵᱤᱱ, ᱟᱸᱡᱚᱢ ᱵᱤᱱ᱾ ᱛᱮᱦᱮᱧᱟᱜ ᱦᱚᱸ ᱵᱟᱝ, ᱟᱨ ᱦᱟᱱᱟ ᱡᱟᱦᱟᱸ ᱢᱟᱹᱡᱷᱤ ᱟᱨ ᱱᱟᱭᱠᱮ ᱞᱮ ᱪᱩᱱᱟᱹ ᱠᱚ ᱢᱮᱱᱛᱮ, ᱚᱱᱟ ᱦᱚᱸ ᱵᱟᱝ᱾ ᱢᱟᱱᱮ ᱟᱞᱮᱭᱟᱜ ᱫᱚ ᱱᱚᱣᱟ ᱵᱤᱥᱥᱟᱹᱥ ᱵᱟᱹᱱᱩᱜᱼᱟ, ᱱᱚᱣᱟ ᱨᱮ ᱜᱩᱴ ᱢᱮᱱᱟᱜᱼᱟ ᱡᱮ ᱵᱤᱱᱟᱹ ᱥᱴᱟᱢᱯ ᱵᱟᱞᱟ ᱫᱚ ᱛᱷᱟᱹᱭᱟᱹᱭ ᱨᱮᱦᱚᱸ ᱠᱚ, ᱜᱚᱡᱮ ᱨᱮᱦᱚᱸ ᱠᱚ, ᱵᱷᱟᱸᱰᱩᱲᱮ ᱨᱮᱦᱚᱸ ᱵᱟᱝ, ᱠᱚ, ᱵᱟᱝ, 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 ᱟᱸᱡᱚᱢ ᱵᱤᱱ᱾ ᱟᱠᱚ ᱵᱟᱠᱚ ᱨᱤᱥᱤᱵᱟ ᱪᱮ, ᱟᱠᱚᱣᱟᱜ ᱮᱰᱨᱮᱥ ᱨᱮ ᱵᱚᱱ ᱵᱷᱮᱡᱟᱭᱟ᱾ ᱟᱠᱚᱣᱟᱜ ᱢᱟᱱᱮ ᱱᱟᱦᱟᱜ ᱡᱟᱦᱟᱸᱭ ᱫᱤᱥᱚᱢ ᱯᱟᱨᱜᱟᱱᱟ ᱢᱟ ᱚᱯᱷᱤᱥ ᱢᱮᱱᱟᱜᱼᱟ ᱪᱮ ᱜᱷᱟᱴᱥᱤᱞᱟᱹ ᱨᱮ, ᱚᱱᱟ ᱚᱯᱷᱤᱥ ᱮᱰᱨᱮᱥ ᱛᱮᱵᱚᱱ ᱵᱷᱮᱡᱟ ᱠᱟᱜᱼᱟ᱾ ᱚᱸᱰᱮ ᱠᱷᱚᱡ ᱨᱤᱥᱤᱵᱷ ᱦᱤᱡᱩᱜ ᱜᱮᱭᱟ᱾ ᱛᱟᱯᱚᱨᱮ ᱮᱱᱟᱝ ᱜᱮᱥᱮ ᱮᱴᱟᱜ, ᱢᱟᱱᱮ ᱟᱵᱚᱣᱟᱜ ᱠᱚ ᱥᱟᱵᱟ, ᱵᱟᱠᱚ, ᱪᱤᱠᱟᱹᱛᱮ ᱥᱟᱵ ᱦᱩᱭ ᱟᱠᱚ ᱜᱮᱭᱟ᱾ ᱟᱠᱚ ᱡᱩᱫᱤ ᱜᱷᱟᱥᱤᱨᱟᱢ, ᱡᱟᱦᱟᱸᱭ ᱱᱟᱦᱟᱜ ᱛᱟᱯᱮ ᱡᱚᱜᱽ ᱢᱟᱹᱡᱷᱤᱭᱟᱜ ᱧᱩᱛᱩᱢ ᱛᱮ ᱪᱤᱴᱷᱤ ᱠᱚ ᱚᱞ ᱫᱟᱲᱮ ᱟᱠᱟᱣᱟᱫᱟ, ᱛᱚ ᱩᱱᱤᱭᱟᱜ ᱧᱩᱛᱩᱢ ᱛᱮ ᱪᱮᱫᱟᱜ ᱟᱠᱚ ᱪᱤᱴᱷᱤ ᱵᱟᱠᱚ ᱥᱟᱵ ᱠᱮᱭᱟ? ᱥᱟᱵ ᱜᱮᱭᱟ ᱠᱚ᱾ ᱟᱯᱮ ᱢᱤᱫ ᱫᱷᱟᱣ ᱚᱞ ᱯᱮᱥᱮ, ᱚᱞ ᱯᱮᱥᱮ, ᱥᱟᱵ ᱟᱠᱚ, ᱪᱤᱠᱟᱹᱛᱮ ᱵᱟᱠᱚ ᱥᱟᱵᱟ? ᱜᱟᱹᱥᱤᱨᱟᱢ ᱢᱟ ᱡᱚᱜᱽ ᱢᱟᱹᱡᱷᱤ ᱠᱟᱱᱟ, ᱱᱩᱭᱟᱜ ᱢᱟ ᱥᱴᱟᱢᱯ ᱵᱟᱹᱱᱩᱜ ᱫᱚ ᱜᱚᱢᱠᱮ᱾ ᱥᱴᱟᱢᱯ ᱵᱟᱹᱱᱩᱜ ᱨᱮᱦᱚᱸ ᱵᱤᱱᱟᱹ ᱥᱴᱟᱢᱯ ᱪᱮᱫ ᱞᱮᱠᱟᱨᱮ ᱪᱤᱴᱷᱤ ᱮᱢ ᱫᱟᱲᱮ ᱠᱟᱣᱫᱮᱭᱟ? ᱟᱯᱮ ᱫᱚ ᱢᱤᱫ ᱪᱟᱨᱮᱡ ᱞᱮ ᱥᱟᱦᱟ ᱠᱮᱫ ᱯᱮᱭᱟ᱾ ᱵᱤᱱᱟᱹ ᱥᱴᱟᱢᱯ ᱪᱮᱫ ᱞᱮᱠᱟᱨᱮ ᱪᱤᱴᱷᱤ ᱮᱢ ᱠᱟᱣᱫᱮᱭᱟᱭ? ᱚᱱᱟ ᱦᱚᱸᱛᱚ ᱥᱟᱵᱚᱜ ᱜᱮᱭᱟᱭ᱾ ᱟᱢ ᱡᱩᱫᱤ ᱪᱤᱴᱷᱤᱢ ᱮᱢ ᱫᱟᱲᱮ ᱠᱟᱣᱫᱮᱭᱟ ᱵᱤᱱᱟᱹ ᱥᱴᱟᱢᱯ, ᱩᱱᱤᱭᱟᱜ ᱪᱤᱴᱷᱤ ᱟᱢᱮᱢ ᱥᱟᱵ, ᱢᱟᱱᱮ ᱨᱤᱥᱤᱵᱷ ᱛᱮᱢ ᱵᱟᱫᱽᱫᱷᱚᱜᱼᱟ, ᱵᱤᱪᱟᱹᱨ ᱛᱮᱢ ᱵᱟᱫᱽᱫᱷᱚᱜᱼᱟ᱾ ᱟᱫᱚ ᱱᱚᱣᱟ ᱠᱚᱜᱮ ᱱᱟᱦᱟᱜ ᱟᱹᱞᱤᱧ ᱞᱤᱧ ᱠᱩᱞᱤ ᱠᱚᱣᱟ ᱪᱮ᱾ ᱱᱚᱣᱟ ᱠᱚ ᱡᱚᱠᱷᱚᱱ ᱵᱟᱠᱚ ᱥᱟᱵᱟ ᱪᱮ, ᱠᱟᱹᱡ ᱠᱟᱹᱡ ᱛᱮ ᱚᱱᱟ ᱠᱚᱵᱚᱱ ᱠᱩᱞᱤ ᱠᱚᱣᱟ ᱪᱮ, ᱪᱮᱫᱟᱜ ᱵᱟᱯᱮ ᱥᱟᱵᱟ? ᱱᱚᱣᱟ ᱢᱟ ᱱᱟᱦᱟᱜ ᱟᱹᱞᱤᱧ ᱞᱤᱧ ᱢᱮᱱᱮᱫᱼᱟ ᱪᱮ, ᱟᱯᱮ ᱥᱟᱞᱟᱜ ᱡᱟᱦᱟᱸ ᱞᱮᱠᱟ ᱞᱤᱧ ᱜᱟᱞᱢᱟᱨᱟᱣ ᱠᱟᱱᱟ, ᱚᱱᱠᱟ ᱜᱮ ᱩᱱᱠᱩ ᱥᱟᱞᱟᱜ ᱦᱚᱸᱞᱤᱧ ᱜᱟᱞᱢᱟᱨᱟᱣᱟ᱾ ᱴᱷᱤᱠᱟ? ᱟᱨ ᱟᱹᱞᱤᱧ ᱢᱟ ᱢᱤᱫᱴᱤᱡ ᱢᱟᱹᱡᱷᱤ ᱦᱚᱯᱚᱱ ᱠᱟᱛᱮᱫ ᱱᱤᱱᱟᱹᱜ ᱜᱮᱛᱚ ᱞᱤᱧ ᱠᱟᱹᱢᱤ ᱠᱮᱭᱟ᱾ ᱟᱹᱞᱤᱧ ᱢᱟ ᱢᱤᱫᱴᱤᱡ ᱯᱟᱨᱜᱟᱱᱟ ᱦᱚᱸ ᱵᱟᱝ ᱪᱮ ᱢᱟᱹᱡᱷᱤ ᱦᱚᱸᱞᱤᱧ ᱵᱟᱝ ᱠᱟᱱᱟ᱾ ᱢᱤᱫᱴᱤᱡ ᱥᱟᱶᱛᱟ ᱫᱚᱨᱚᱫᱤᱭᱟᱹ, ᱥᱟᱶᱛᱟ ᱫᱩᱞᱟᱹᱲᱤᱭᱟᱹ ᱟᱨ ᱢᱤᱫᱴᱤᱡ ᱢᱟᱹᱡᱷᱤ ᱦᱚᱯᱚᱱ ᱠᱟᱱᱟᱞᱤᱧ᱾ ᱢᱟᱹᱡᱷᱤ ᱦᱚᱯᱚᱱ ᱛᱩᱞᱩᱡ ᱛᱮ ᱟᱹᱞᱤᱧ ᱦᱚᱸ ᱥᱟᱶᱛᱟ ᱫᱩᱞᱟᱹᱲᱤᱭᱟᱹ ᱠᱟᱱ ᱜᱮᱭᱟᱞᱤᱧ, ᱟᱹᱞᱤᱧ ᱦᱚᱸ ᱯᱟᱣᱟᱨ ᱵᱟᱞᱟ ᱫᱚᱞᱤᱧ ᱵᱟᱝ ᱠᱟᱱᱟ ᱜᱚᱢᱠᱮ᱾ ᱦᱳᱭ, ᱦᱳᱭ, ᱵᱟᱝ, ᱚᱱᱟ ᱜᱮᱛᱚ ᱱᱟᱦᱟᱜ ᱞᱟᱹᱭ, ᱟᱵᱚ ᱫᱚ ᱤᱱᱟᱹᱜ ᱜᱮᱵᱚᱱ ᱠᱚᱨᱟᱣ ᱫᱟᱲᱮᱭᱟᱜᱼᱟ ᱪᱮ? ᱟᱵᱚ ᱢᱟ ᱱᱟᱦᱟᱜ ᱟᱹᱰᱤ ᱫᱤᱥᱚᱢ ᱯᱟᱨᱜᱟᱱᱟ ᱠᱷᱟᱡ, ᱪᱚᱞᱚ ᱫᱤᱥᱚᱢ ᱯᱟᱨᱜᱟᱱᱟ ᱛᱩᱞᱩᱡ ᱛᱮ ᱢᱤᱫᱴᱤᱡ ᱵᱚᱱ ᱫᱩᱲᱩᱵ ᱵᱚᱱ ᱡᱟᱣᱨᱟ ᱠᱚᱜᱼᱟ᱾ ᱟᱵᱚ ᱢᱟ ᱱᱟᱦᱟᱜ ᱚᱱᱠᱟ ᱢᱤᱫᱴᱤᱡ ᱢᱟᱹᱡᱷᱤ ᱦᱚᱯᱚᱱ ᱠᱟᱱᱟ ᱵᱚᱱ, ᱟᱨ ᱥᱟᱶᱛᱟ ᱵᱚᱱ ᱫᱩᱞᱟᱹᱲᱟᱜᱼᱟ, ᱡᱟᱦᱟᱸ ᱥᱟᱶᱛᱟ ᱨᱮ ᱟᱵᱚᱣᱟᱜ ᱥᱚᱨᱮᱥ ᱥᱟᱶᱛᱟ ᱠᱟᱱᱟ᱾ ᱛᱚ ᱚᱱᱟ ᱦᱤᱥᱟᱹᱵ ᱛᱮᱜᱮ ᱱᱟᱦᱟᱜ ᱟᱵᱚ ᱫᱚᱵᱚᱱ ᱠᱩᱨᱩᱢᱩᱴᱩᱭᱟ ᱱᱚᱣᱟ ᱞᱮᱠᱟ ᱜᱮ᱾ ᱟᱨ ᱵᱟᱝ ᱦᱩᱭᱩᱜ ᱠᱷᱟᱡ ᱫᱚ, ᱫᱚᱨᱠᱟᱨ ᱯᱟᱲᱟᱜ ᱠᱷᱟᱡ ᱫᱚ ᱮᱴᱟᱜ ᱯᱟᱨᱜᱟᱱᱟ ᱠᱚ ᱥᱟᱞᱟᱜ ᱦᱚᱸ ᱟᱹᱞᱤᱧ ᱞᱤᱧ ᱜᱟᱞᱢᱟᱨᱟᱣᱟ, ᱴᱷᱤᱠᱟ? ᱦᱮᱸ᱾ ᱟᱨ ᱟᱹᱞᱤᱧ ᱢᱟ ᱦᱟᱸᱜ ᱪᱟᱹᱠᱨᱤ ᱦᱚᱲ ᱛᱚ, ᱚᱱᱟ ᱞᱟᱹᱜᱤᱫ ᱛᱮ ᱱᱟᱦᱟᱜ ᱜᱚᱴᱟ ᱥᱮᱱ ᱥᱮᱱ ᱠᱟᱛᱮᱫ ᱢᱟ ᱱᱟᱦᱟᱜ ᱵᱟᱹᱞᱤᱧ ᱜᱟᱞᱢᱟᱨᱟᱣ ᱠᱮᱫᱟ᱾ ᱱᱚᱜᱼᱚ ᱱᱚᱣᱟ ᱡᱟᱦᱟᱸ ᱟᱵᱚ ᱯᱷᱳᱱ ᱛᱮᱜᱮ, ᱵᱷᱤᱰᱤᱭᱳ ᱠᱚᱞ ᱛᱮᱦᱚᱸ ᱜᱟᱞᱢᱟᱨᱟᱣ ᱦᱩᱭᱩᱜ ᱜᱮᱭᱟ, ᱠᱚᱱᱯᱷᱟᱨᱮᱱᱥ ᱛᱮᱦᱚᱸ᱾ ᱟᱨ ᱱᱚᱣᱟ ᱠᱚᱜᱮ ᱱᱟᱦᱟᱜ ᱫᱤᱥᱚᱢ ᱦᱚᱲ ᱛᱟᱞᱟᱨᱮ ᱤᱭᱩᱴᱤᱭᱩᱵᱽ ᱟᱹᱞᱤᱧᱟᱜ ᱡᱩᱢᱤᱫ ᱟᱠᱷᱲᱟ ᱨᱮᱵᱚᱱ ᱥᱚᱫᱚᱨᱟ᱾ ᱡᱟᱦᱟᱸ ᱞᱮᱠᱟᱛᱮ ᱱᱚᱣᱟ ᱢᱟ ᱱᱟᱦᱟᱜ ᱩᱭᱦᱟᱹᱨ ᱢᱟ ᱚᱱᱠᱟ ᱜᱮ, ᱱᱚᱣᱟ ᱡᱩᱢᱤᱫ ᱟᱠᱷᱲᱟ ᱨᱮᱵᱚᱱ ᱡᱩᱢᱤᱫᱚᱜ, ᱥᱟᱶᱛᱟ ᱨᱮᱱ ᱦᱚᱲ ᱡᱟᱦᱟᱸ ᱵᱚᱱ ᱦᱟᱹᱴᱤᱧᱚᱜ ᱠᱟᱱᱟ, ᱟᱵᱚ ᱵᱚᱱ ᱡᱩᱢᱤᱫᱚᱜᱼᱟ᱾ ᱚᱱᱟ ᱩᱭᱦᱟᱹᱨ ᱠᱟᱛᱮ ᱜᱮᱛᱚ ᱱᱟᱦᱟᱜ ᱱᱚᱣᱟ ᱵᱚᱱ ᱠᱟᱹᱢᱤᱭᱮᱫᱼᱟ᱾ ᱯᱟᱨᱜᱟᱱᱟ ᱢᱟᱹᱡᱷᱤ ᱠᱚ ᱡᱩᱢᱤᱫ ᱵᱟᱠᱚ ᱨᱟᱹᱯᱩᱫ ᱮᱫ ᱫᱚ ᱜᱚᱢᱠᱮ? ᱦᱮᱸ, ᱚᱱᱟ ᱜᱮᱛᱚ ᱦᱩᱭᱩᱜ ᱠᱟᱱᱟ, ᱨᱟᱹᱯᱩᱫᱮᱜᱼᱟ ᱠᱚ ᱛᱚ, ᱚᱱᱟ ᱞᱟᱹᱜᱤᱫ ᱜᱮᱛᱚ ᱱᱟᱦᱟᱜ ᱟᱹᱞᱤᱧ ᱢᱟ ᱩᱱᱠᱩ ᱥᱟᱞᱟᱜ ᱜᱟᱞᱢᱟᱨᱟᱣ ᱢᱟ᱾ ᱟᱨ ᱵᱟᱠᱷᱟᱡ ᱫᱚ ᱚᱱᱟ ᱫᱤᱥᱚᱢ ᱦᱚᱲ ᱛᱟᱞᱟᱨᱮ ᱟᱠᱚ ᱚᱱᱟ ᱪᱮᱫ ᱞᱟᱹᱜᱤᱫ ᱠᱚ ᱡᱩᱢᱤᱫ ᱠᱚ ᱨᱟᱹᱯᱩᱫᱮᱫ ᱠᱷᱟᱡ ᱫᱚ, ᱟᱨ ᱪᱮᱠᱟᱛᱮ ᱟᱠᱚ ᱥᱟᱶᱛᱟ ᱥᱩᱥᱟᱹᱨᱤᱭᱟᱹ ᱫᱚᱠᱚ ᱞᱮᱠᱷᱟᱜᱼᱟ? ᱥᱟᱶᱛᱟ ᱥᱩᱥᱟᱹᱨᱤᱭᱟᱹ ᱢᱟ ᱵᱟᱝᱟ, ᱦᱮᱸ᱾ ᱥᱟᱶᱛᱟ ᱵᱚᱦᱮᱞ ᱜᱮ᱾ ᱵᱚᱦᱮᱞ ᱜᱤᱰᱤᱭᱟ ᱪᱮ ᱠᱚ, ᱚᱱᱟ ᱜᱮ ᱱᱟᱦᱟᱜ ᱟᱵᱚ ᱚᱱᱟ ᱠᱚᱜᱮ ᱜᱟᱞᱢᱟᱨᱟᱣ ᱦᱩᱭᱩᱜᱼᱟ ᱩᱱᱠᱩ ᱥᱟᱞᱟᱜ, ᱦᱮᱸ ᱪᱮ? ᱟᱫᱚ ᱚᱱᱟ ᱞᱟᱹᱜᱤᱫ ᱟᱯᱮ ᱡᱟᱦᱟᱸ ᱯᱮ ᱠᱟᱹᱢᱤ ᱟᱠᱟᱫ ᱱᱤᱛᱚᱜ ᱫᱷᱟᱹᱨᱤᱡ ᱛᱮ ᱱᱟᱦᱟᱜ ᱴᱷᱤᱠ ᱜᱮᱞᱤᱧ ᱵᱩᱡᱷᱟᱹᱣᱮᱫᱼᱟ᱾ ᱟᱨ ᱟᱹᱞᱤᱧᱟᱜ ᱦᱤᱥᱟᱹᱵ ᱛᱮᱫᱚ ᱱᱤᱛᱚᱜ ᱟᱯᱮ ᱢᱟᱹᱡᱷᱤ ᱢᱚᱬᱮ ᱦᱚᱲ ᱟᱱᱛᱮ ᱡᱟᱦᱟᱸ ᱜᱮ ᱱᱟᱦᱟᱜ ᱢᱟᱹᱡᱷᱤ ᱯᱮ ᱧᱟᱢ ᱟᱠᱟᱫᱮᱭᱟ ᱟᱨ ᱱᱟᱭᱠᱮ ᱯᱮ ᱵᱟᱪᱷᱚᱱᱮᱭᱟ, ᱚᱱᱟ ᱠᱟᱛᱮᱫ ᱟᱯᱮᱭᱟᱜ, ᱟᱹᱞᱤᱧᱟᱜ ᱦᱤᱥᱟᱹᱵ ᱛᱮᱫᱚ ᱵᱚᱸᱜᱟ ᱵᱩᱨᱩ ᱠᱟᱹᱢᱤ ᱫᱚ ᱟᱯᱮ ᱫᱚ ᱛᱚᱨᱜᱮ ᱯᱮ᱾ ᱪᱮᱠᱟᱛᱮ ᱟᱵᱚ ᱵᱷᱤᱛᱤᱨᱟᱜ ᱠᱷᱟᱹᱭ ᱠᱷᱟᱢᱲᱟ ᱨᱮ ᱵᱚᱸᱜᱟ ᱵᱩᱨᱩ ᱪᱮᱫᱟᱜ ᱵᱚᱱ ᱚᱸᱰᱮ ᱫᱚᱵᱚᱱ ᱥᱟᱞᱟ ᱜᱷᱚᱴᱟᱣ ᱠᱚᱣᱟ? ᱩᱱᱠᱩ ᱦᱚᱸᱛᱚ ᱠᱚ ᱟᱥᱚᱜ ᱠᱟᱱ ᱜᱮᱭᱟ᱾ ᱵᱟᱨᱭᱟ ᱵᱚᱸᱜᱟ ᱨᱮᱠᱚ ᱵᱟᱫᱷᱟ ᱠᱮᱫ ᱞᱮᱭᱟ, ᱟᱨ ᱪᱮᱫ ᱞᱮ ᱢᱮᱱᱟ? ᱟᱨᱦᱚᱸ ᱱᱤᱛᱚᱜ ᱥᱮᱸᱫᱽᱨᱟ ᱵᱚᱸᱜᱟ ᱛᱟᱞᱮ ᱢᱮᱱᱟᱜᱼᱟ, ᱱᱚᱣᱟ ᱨᱮᱠᱚ ᱪᱮᱫ ᱞᱮᱠᱟ ᱞᱮᱭᱟ ᱱᱟᱦᱟᱜ? ᱰᱷᱚᱞ ᱵᱩᱨᱩ ᱜᱤᱨᱟᱹ ᱥᱮᱸᱫᱽᱨᱟ᱾ ᱟᱪᱪᱷᱟ, ᱴᱷᱤᱠᱟ᱾ ᱟᱹᱞᱤᱧ ᱱᱟᱦᱟᱜ, ᱟᱸᱡᱚᱢ ᱵᱤᱱ, ᱟᱹᱞᱤᱧ ᱜᱟᱯᱟ ᱢᱮᱭᱟᱝ ᱥᱮᱫ ᱠᱚᱛᱮ ᱱᱩᱠᱤᱱ ᱱᱟᱦᱟᱜ ᱡᱟᱦᱟᱸᱭ ᱱᱟᱦᱟᱜ ᱦᱟᱲᱫᱟ ᱢᱟᱹᱡᱷᱤ, ᱩᱱᱤ ᱥᱟᱞᱟᱜ ᱞᱤᱧ ᱜᱟᱞᱢᱟᱨᱟᱣᱟ᱾ ᱛᱟᱯᱚᱨᱮ ᱩᱱᱤ ᱱᱟᱦᱟᱜ ᱛᱚᱨᱚᱯ ᱯᱟᱨᱜᱟᱱᱟ, ᱱᱟᱦᱟᱜ ᱪᱤᱞᱤ ᱯᱮ ᱢᱮᱱ ᱠᱮᱜᱼᱟ? ᱪᱷᱚᱴᱨᱟᱭ᱾ ᱪᱷᱚᱴᱨᱟᱭ ᱢᱟᱨᱰᱤ, ᱟᱫᱚ ᱩᱱᱤᱭᱟᱜ ᱱᱟᱢᱵᱟᱨ ᱫᱚ ᱱᱟᱦᱟᱜ ᱵᱟᱹᱞᱤᱧ ᱮᱢ ᱟᱠᱟᱫ ᱵᱤᱱᱟ, ᱩᱱᱤ ᱫᱚ ᱟᱡ ᱜᱮ᱾